ᱦᱟᱭ ᱜᱟᱛᱮ ᱠᱚ, ᱦᱮᱞᱳ, ᱱᱚᱜᱼᱚᱭ ᱯᱮ ᱧᱮᱞᱮᱫ ᱞᱮᱭᱟ, ᱯᱟᱴᱟᱵᱤᱸᱫᱟᱹ ᱯᱚᱨᱚᱵᱽ ᱧᱮᱞ ᱞᱮ ᱦᱮᱡ ᱠᱟᱱᱟ᱾ ᱟᱨ ᱱᱚᱜᱼᱚ ᱱᱚᱰᱮ ᱠᱚᱲᱟ ᱢᱮᱱᱟᱜ ᱞᱮᱭᱟ᱾ ᱟᱨ ᱱᱚᱜᱼᱚᱭ ᱛᱟᱦᱞᱮ ᱜᱮᱨᱮᱡᱽ, ᱚᱸᱰᱮ ᱜᱟᱹᱰᱤ ᱞᱮ ᱫᱚᱦᱚ ᱠᱟᱫᱟ ᱜᱮᱨᱮᱡᱽ ᱨᱮ ᱱᱚᱸᱰᱮ᱾ ᱟᱨ ᱩᱱᱠᱩ ᱡᱷᱟᱲᱮ ᱦᱚᱲ ᱠᱚ ᱦᱤᱡᱩᱜ ᱠᱟᱱᱟ, ᱟᱞᱮ ᱦᱚᱸᱞᱮ ᱦᱮᱡ ᱠᱟᱱᱟ ᱩᱱᱠᱩ ᱧᱮᱞᱛᱮ᱾ ᱟᱨ ᱱᱚᱜᱼᱚᱭ ᱯᱮ ᱧᱮᱞᱮ ᱠᱟᱱᱟ ᱡᱷᱤᱞᱤᱢᱤᱞᱤ ᱫᱤᱥᱚᱢ ᱠᱚᱲᱟ᱾ ᱟᱨ ᱱᱚᱜᱼᱚᱭ ᱱᱚᱰᱮ SRM ᱨᱩᱥᱤᱠᱟ᱾ ᱟᱨ ᱱᱚᱜᱼᱚᱭ ᱱᱚᱛᱮ ᱜᱟᱛᱮ ᱠᱚᱲᱟ ᱛᱟᱞᱮ ᱟᱨ ᱢᱤᱫᱴᱟᱝ, ᱟᱨ ᱱᱚᱜᱼᱚᱭ ᱱᱚᱰᱮ ᱥᱤᱫᱩ ᱴᱩᱰᱩ᱾ ᱟᱨ ᱱᱚᱰᱮ ᱟᱞᱮᱭᱟᱜ ᱢᱤᱫᱴᱟᱝ ᱤᱭᱟᱹ ᱦᱩᱭᱱᱟ, ᱜᱚᱞᱯᱚ ᱦᱩᱭᱱᱟ᱾ ᱜᱚᱞᱯᱚ ᱫᱚ ᱦᱩᱭᱩᱜ ᱠᱟᱱᱟ, 6ᱴᱟ ᱠᱷᱚᱱᱟᱜ 6:30 ᱢᱚᱫᱽᱫᱷᱮ ᱡᱚᱛᱚ ᱦᱚᱲ ᱱᱚᱰᱮ ᱦᱤᱡᱩᱜ ᱛᱟᱵᱚᱱ ᱯᱮ᱾ ᱚᱸᱰᱮ ᱢᱮᱞᱟ ᱴᱟᱺᱰᱤ ᱨᱮᱵᱚᱱ ᱪᱟᱞᱟᱣ ᱞᱮᱱᱠᱷᱟᱱ ᱵᱚᱱ ᱟᱫᱚᱜ ᱜᱮᱭᱟ, ᱟᱨ ᱟᱫ ᱞᱮᱱᱠᱷᱟᱱ ᱱᱚᱰᱮ ᱱᱮᱴᱣᱟᱨᱠ ᱵᱟᱭ ᱧᱟᱢᱟ, ᱯᱷᱳᱱ ᱡᱳᱜᱟᱡᱳᱜᱽ ᱵᱟᱝ ᱦᱩᱭᱩᱜᱼᱟ᱾ ᱮᱠᱢᱟᱛᱨᱚ ᱜᱮᱨᱮᱡᱽ ᱨᱮ, ᱱᱚᱜᱼᱚ ᱱᱚᱣᱟ ᱱᱤᱢ ᱵᱩᱴᱟᱹ ᱜᱮᱨᱮᱡᱽ ᱨᱮ ᱦᱤᱡᱩᱜ ᱛᱟᱵᱚᱱ ᱯᱮ᱾ ᱱᱤᱢ ᱵᱩᱴᱟᱹ ᱨᱮᱞᱮ ᱫᱚᱦᱚ ᱠᱟᱫᱟ᱾ ᱱᱚᱣᱟ ᱫᱷᱟᱨᱮ ᱢᱮᱱᱟᱜᱼᱟ ᱢᱩᱱᱜᱟᱹ ᱫᱟᱨᱮ᱾ ᱟᱫᱚ ᱢᱩᱱᱜᱟᱹ ᱫᱟᱨᱮ ᱫᱚ ᱛᱟᱦᱮᱱ ᱥᱮ, ᱴᱷᱤᱠ ᱜᱮᱭᱟ᱾ ᱪᱚᱞᱚ, ᱟᱫᱚ ᱵᱚᱱ ᱛᱟᱲᱟᱢ ᱞᱮᱜᱮ, ᱟᱫᱚ ᱞᱮ ᱛᱟᱲᱟᱢ ᱫᱟ᱾ ᱞᱟᱦᱟ ᱨᱮ ᱢᱮᱱᱟᱜᱼᱟ, ᱟᱫᱚ ᱚᱱᱟ ᱛᱮ ᱞᱟᱹᱭ᱾ ᱟᱫᱚ ᱱᱚᱜᱼᱚᱭ ᱜᱮᱨᱮᱡᱽ ᱠᱷᱚᱱ ᱩᱰᱩᱠᱚᱜ ᱠᱟᱱᱟ, ᱫᱚᱢᱮ ᱦᱚᱲ ᱠᱚ ᱦᱤᱡᱩᱜ ᱠᱟᱱᱟ, ᱟᱞᱮ ᱦᱚᱸᱞᱮ ᱪᱟᱞᱟᱜ ᱠᱟᱱᱟ᱾ ᱪᱮᱫ? ᱫᱟᱜ ᱫᱚ ᱴᱮᱝᱠ ᱠᱟᱜ ᱢᱮ ᱢᱤᱫᱴᱟᱝ ᱫᱚ᱾ ᱟᱪᱪᱷᱟ, ᱢᱤᱫᱴᱟᱝ ᱫᱟᱜ ᱞᱮ ᱤᱫᱤ ᱫᱟᱨᱟᱭᱮᱫᱟ᱾ ᱟᱨ ᱱᱩᱠᱩ ᱠᱚ ᱧᱮᱧᱟᱢᱮᱫ ᱠᱚᱣᱟ, ᱱᱩᱠᱩ ᱠᱚ ᱪᱟᱞᱟᱜ ᱠᱟᱱᱟ, ᱟᱨᱦᱚᱸ ᱠᱚ ᱦᱤᱡᱩᱜ ᱠᱟᱱᱟ᱾ ᱟᱞᱮ ᱦᱚᱸ ᱵᱷᱤᱲ ᱨᱮ ᱢᱮᱱᱟᱜ ᱞᱮᱜᱮᱭᱟ᱾ ᱱᱚᱣᱟ ᱫᱚ, ᱱᱚᱣᱟ ᱯᱮ ᱧᱮᱞ ᱮᱫᱟ, ᱫᱚᱢᱮ ᱵᱷᱤᱲ, ᱟᱞᱮ ᱦᱚᱸ ᱵᱷᱤᱲ ᱨᱮ ᱢᱮᱱᱟᱜ ᱞᱮᱭᱟ ᱫᱚᱢᱮ᱾ ᱟᱨ ᱱᱚᱣᱟ ᱜᱮᱨᱮᱡᱽ ᱱᱚᱣᱟ ᱫᱷᱟᱨᱮ ᱛᱮ, ᱟᱨ ᱱᱚᱛᱮ ᱛᱟᱭᱚᱢ ᱥᱮᱫ ᱫᱚ ᱴᱨᱟᱯᱷᱤᱠ, ᱚᱸᱰᱮ ᱯᱮ ᱧᱮᱧᱟᱢ ᱮᱫᱟ, ᱟᱹᱰᱤ ᱨᱟᱹᱜᱤ ᱴᱨᱟᱯᱷᱤᱠ ᱦᱮᱡ ᱠᱟᱱᱟ᱾ ᱟᱨ ᱱᱚᱜᱼᱚᱭ ᱞᱮ ᱛᱟᱲᱟᱢ ᱠᱟᱫᱟ᱾ ᱟᱹᱰᱤ ᱡᱳᱨ ᱵᱷᱤᱲ᱾ ᱱᱚᱜᱼᱚ ᱱᱚᱛᱮ ᱦᱩᱭᱩᱜ ᱠᱟᱱᱟ ᱜᱮᱨᱮᱡᱽ, ᱟᱨᱦᱚᱸ ᱟᱭᱢᱟ ᱜᱮᱨᱮᱡᱽ ᱢᱮᱱᱟᱜᱼᱟ᱾ ᱦᱟᱱᱛᱮ ᱱᱟᱛᱮ ᱵᱟᱥ ᱠᱚ ᱦᱤᱡᱩᱜ ᱠᱟᱱ ᱜᱮᱭᱟ ᱱᱚᱛᱮᱱᱟᱜ, ᱪᱟᱨ ᱪᱟᱠᱟ ᱟᱨ ᱵᱟᱭᱤᱠ ᱛᱮ᱾ ᱟᱞᱮ ᱫᱚ ᱵᱟᱭᱤᱠ ᱛᱮᱞᱮ ᱦᱮᱡ ᱠᱟᱱᱟ᱾ ᱟᱨ ᱱᱚᱣᱟ ᱫᱷᱟᱨᱮ ᱦᱚᱸ ᱪᱟᱨ ᱪᱟᱠᱟ ᱵᱟᱭᱤᱠ ᱜᱮᱨᱮᱡᱽ᱾ ᱟᱨ ᱱᱚᱜᱼᱚ ᱱᱚᱝᱠᱟ ᱜᱟᱹᱰᱤ ᱠᱚ ᱦᱤᱡᱩᱜ ᱠᱟᱱ ᱜᱮᱭᱟ, ᱮᱠᱷᱚᱱ ᱟᱹᱣᱨᱤ ᱠᱚ ᱯᱮᱨᱮᱡ ᱫᱟᱲᱮᱭᱟᱜᱼᱟ᱾ ᱜᱟᱹᱰᱤ ᱥᱴᱮᱱᱰ ᱫᱚ ᱠᱮ ᱡᱟᱱᱤ, ᱟᱞᱮ ᱢᱚᱴᱚᱨ ᱥᱟᱭᱠᱮᱞ ᱞᱮ ᱜᱮᱨᱮᱡᱽ ᱠᱮᱫᱟ 50 ᱴᱟᱠᱟ᱾ ᱟᱨ ᱯᱩᱱ ᱪᱟᱠᱟ ᱫᱚ ᱦᱚᱭᱛᱳ 100 ᱴᱟᱠᱟ ᱟᱨᱠᱤ ᱦᱩᱭ ᱫᱟᱲᱮᱭᱟᱜᱼᱟ, ᱠᱟᱨᱚᱱ ᱚᱱᱟ ᱪᱟᱠᱟ ᱵᱮᱥᱤ ᱜᱮᱭᱟ ᱛᱚ᱾ ᱵᱟᱨ ᱪᱟᱠᱟ, ᱦᱮᱸ, ᱵᱟᱨ ᱪᱟᱠᱟ ᱡᱩᱫᱤ 50 ᱞᱟᱜᱟᱜᱼᱟ, ᱛᱟᱦᱚᱞᱮ ᱯᱩᱱ ᱪᱟᱠᱟ 100᱾ ᱟᱨ ᱴᱷᱤᱠ ᱜᱮᱭᱟ, ᱜᱟᱹᱰᱤ ᱟᱹᱰᱤ ᱡᱚᱛᱱᱚ ᱨᱮ ᱛᱟᱦᱮᱱᱟ, ᱠᱟᱨᱚᱱ ᱱᱩᱱᱟᱹᱜ ᱵᱷᱤᱲ ᱨᱮᱥᱮ ᱡᱟᱦᱟᱸᱭ ᱠᱚᱯᱮ ᱦᱤᱡᱩᱜ ᱠᱟᱱᱟ ᱥᱮ ᱦᱤᱡᱩᱜ ᱠᱚ ᱛᱟᱵᱚᱱᱟ ᱯᱮ ᱡᱟᱦᱟᱸ ᱛᱤᱥ, ᱚᱱᱠᱟ ᱯᱷᱟᱸᱠᱟ ᱠᱚᱨᱮ ᱜᱟᱹᱰᱤ ᱠᱚ ᱟᱞᱚᱯᱮ ᱫᱚᱦᱚᱭᱟ, ᱦᱮᱸ? ᱜᱮᱨᱮᱡᱽ ᱠᱚᱨᱮ ᱜᱮ ᱫᱚᱦᱚᱭ ᱛᱟᱵᱚᱱ ᱯᱮ᱾ ᱳᱭ ᱠᱟᱠᱩ, ᱱᱤᱛᱚᱜ ᱦᱤᱡᱩᱜ ᱦᱩᱭᱩᱜ ᱠᱟᱱᱟ, ᱦᱤᱡᱩᱜ ᱠᱟᱱᱟ ᱯᱮ? ᱚ, ᱟᱫᱚ ᱱᱚᱜᱼᱚᱭ ᱮᱭ ᱜᱮᱨᱮᱡᱽ ᱨᱮ ᱜᱟᱹᱰᱤ ᱞᱮ ᱫᱚᱦᱚ ᱠᱟᱜᱼᱟ᱾ ᱱᱚᱛᱮ ᱩᱱᱠᱩ ᱯᱮ ᱧᱟᱢᱮᱫ ᱠᱚᱣᱟ, ᱨᱟᱥᱛᱟ ᱡᱟ ᱵᱷᱤᱲ, ᱡᱷᱚᱛᱚ ᱠᱚ ᱦᱤᱡᱩᱜ ᱠᱟᱱᱟ᱾ ᱟᱨ ᱵᱷᱤᱲ ᱠᱟᱱ ᱜᱮᱭᱟ ᱵᱷᱟᱹᱜᱤ ᱜᱮ᱾ ᱱᱚᱜᱼᱚᱭ ᱚᱲᱜᱚᱫᱟ ᱯᱮ ᱧᱮᱧᱟᱢ ᱮᱫᱟ, ᱚᱲᱜᱚᱸᱫᱟ᱾ ᱱᱚᱣᱟ ᱫᱚ ᱚᱲᱜᱚᱸᱫᱟ ᱨᱮ ᱯᱟᱛᱟ ᱫᱚ ᱦᱩᱭᱩᱜᱼᱟ᱾ ᱟᱨ ᱱᱩᱠᱩ ᱡᱷᱚᱛᱚ ᱦᱟᱱᱛᱮ ᱯᱟᱛᱟ ᱰᱟᱹᱦᱤ ᱥᱮᱫ, ᱚᱸᱰᱮ ᱦᱚᱸ ᱢᱤᱫᱴᱟᱝ ᱜᱟᱭᱟᱱ ᱦᱩᱭᱩᱜᱼᱟ᱾ ᱟᱨ ᱥᱤᱞᱫᱟᱹ ᱨᱮ ᱢᱤᱫᱴᱟᱝ ᱜᱟᱭᱟᱱ ᱦᱩᱭᱩᱜ ᱠᱟᱱᱟ, ᱡᱩᱨᱤ ᱛᱤᱧ ᱠᱚ ᱡᱟᱶᱟᱭ ᱠᱟᱱ 12 ᱵᱩᱨᱩ ᱯᱟᱨᱚᱢ ᱨᱮ᱾ ᱟᱨ ᱱᱚᱸᱰᱮ ᱫᱚ ᱚᱠᱟᱴᱟᱜ ᱪᱚᱝ ᱦᱩᱭᱩᱜ ᱠᱟᱱᱟ᱾ ᱟᱨ ᱱᱚᱛᱮ ᱦᱚᱸ ᱢᱤᱫᱴᱟᱝ ᱜᱮᱨᱮᱡᱽ ᱢᱮᱱᱟᱜᱼᱟ ᱱᱚᱣᱟ ᱫᱷᱟᱨᱮ᱾ ᱟᱨ ᱱᱩᱠᱩ ᱧᱮᱧᱮᱞ ᱠᱚ ᱫᱚᱢᱮ ᱠᱚ ᱛᱟᱲᱟᱢ ᱠᱟᱫᱟ, ᱪᱷᱟᱛᱟ ᱠᱚ ᱦᱟᱛᱟᱣ ᱠᱟᱛᱮ᱾ ᱫᱚᱢᱮ ᱞᱚᱞᱚ ᱠᱟᱱᱟ, ᱥᱤᱛᱩᱝ ᱠᱟᱱᱟ ᱟᱹᱰᱤ ᱨᱟᱹᱜᱤ᱾ ᱟᱨ ᱱᱚᱣᱟ ᱴᱨᱟᱯᱷᱤᱠ ᱨᱮ ᱟᱞᱮ ᱦᱚᱸᱞᱮ ᱯᱷᱟᱸᱥᱟᱜ ᱠᱟᱱᱟ᱾ ᱟᱹᱰᱤ ᱟᱹᱰᱤ ᱥᱮᱬᱟ ᱥᱮᱬᱟ ᱜᱟᱹᱰᱤ ᱛᱮᱠᱚ ᱦᱤᱡᱩᱜ ᱠᱟᱱᱟ, ᱵᱟᱨ ᱯᱮ ᱦᱚᱲ ᱫᱮᱡ ᱠᱟᱛᱮ᱾ ᱱᱚᱣᱟ ᱠᱚ ᱧᱮᱧᱟᱢ ᱫᱟ, ᱚᱲᱜᱚᱸᱫᱟ ᱢᱳᱲ᱾ ᱚᱲᱜᱚᱸᱫᱟ ᱢᱳᱲ᱾ ᱟᱨ ᱱᱚᱝᱠᱟᱛᱮ ᱱᱚᱜᱼᱚᱭ ᱟᱞᱮ ᱥᱮᱫ ᱨᱮᱱ ᱠᱚ ᱦᱮᱡ ᱠᱟᱱᱟ, ᱢᱚᱲᱟᱰᱤ ᱨᱮᱱ ᱯᱮᱲᱟ ᱠᱚ᱾ ᱟᱯᱮ ᱫᱚ ᱵᱟᱯᱮ ᱛᱟᱲᱟᱢᱮᱫ ᱫᱚ᱾ ᱟᱨ ᱱᱚᱜᱼᱚᱭ ᱱᱚᱰᱮ ᱠᱨᱚᱥᱤᱝ, ᱱᱚᱰᱮ ᱫᱚ ᱱᱚᱜᱼᱚᱭ ᱞᱮ ᱛᱟᱵ ᱮᱱᱟ᱾ ᱟᱨ ᱱᱚᱜᱼᱚᱭ ᱯᱟᱛᱟ ᱴᱟᱺᱰᱤ ᱞᱮ ᱥᱮᱴᱮᱨ ᱞᱟᱹᱜᱤᱫ ᱟᱨ ᱠᱟᱹᱴᱤᱡ ᱠᱷᱟᱱ ᱜᱮ᱾ ᱦᱳᱭ, ᱟᱨ ᱦᱤᱡᱩᱜ ᱠᱟᱱᱟ ᱠᱚ ᱫᱚᱢᱮ ᱦᱚᱲ, ᱱᱚᱛᱮ ᱥᱟᱢᱟᱝ ᱥᱮᱫ ᱦᱚᱸ, ᱚᱱᱛᱮ ᱛᱟᱭᱚᱢ ᱥᱮᱫ ᱦᱚᱸ᱾ ᱟᱨ ᱱᱚᱣᱟ ᱠᱚᱨᱮ ᱮᱠᱷᱚᱱᱳ ᱟᱹᱣᱨᱤ ᱠᱚ ᱦᱮᱡ ᱥᱮᱴᱮᱨᱚᱜᱼᱟ ᱡᱚᱛᱚ ᱦᱚᱲ᱾ ᱟᱨ ᱱᱤᱛᱚᱜ ᱫᱚ ᱠᱟᱹᱴᱤᱡ ᱯᱷᱟᱸᱠᱟ ᱯᱷᱟᱸᱠᱟ ᱞᱮ ᱦᱤᱡᱩᱜ ᱠᱟᱱᱟ᱾ ᱪᱮᱫ ᱦᱟᱛᱟᱣᱟᱭ? ᱚ, ᱟᱢ ᱦᱟᱛᱟᱣ ᱢᱮ ᱫᱩ, ᱞᱮᱠᱚ ᱯᱮᱠᱚ ᱪᱮᱫ ᱮᱢ ᱦᱟᱛᱟᱣᱟ ᱫᱩ? ᱫᱩ, ᱯᱚᱨᱮ ᱛᱮ ᱵᱟᱢ ᱧᱟᱢᱟ᱾ ᱦᱳᱭ, ᱴᱷᱤᱠ ᱠᱟᱛᱷᱟ, ᱴᱷᱤᱠ ᱡᱤᱱᱤᱥ ᱜᱮᱢ ᱞᱟᱹᱭ ᱠᱟᱫᱟ, ᱚᱱᱟ ᱫᱚᱨᱠᱟᱨ ᱠᱟᱱᱟ᱾ ᱟᱨ ᱦᱟᱱᱛᱮ ᱠᱷᱚᱱᱟᱜ ᱠᱚ ᱦᱤᱡᱩᱜ ᱠᱟᱱ ᱛᱟᱞᱮᱭᱟ, ᱦᱟᱱᱟ ᱫᱷᱟᱨᱮ ᱛᱮ ᱨᱟᱥᱛᱟ ᱢᱮᱱᱟᱜᱼᱟ ᱢᱤᱫᱴᱟᱝ᱾ ᱦᱮᱸ? ᱟᱵᱚ ᱚᱸᱰᱮ ᱢᱳᱵᱟᱭᱤᱞ ᱪᱟᱨᱡᱽ ᱞᱟᱹᱜᱤᱫ ᱚᱸᱰᱮ ᱧᱮᱞ ᱛᱟᱵᱚᱱ ᱢᱮ᱾ ᱟᱪᱪᱷᱟ, mobile charging point. Charging point ᱱᱚᱰᱮ ᱡᱟᱦᱟᱸᱭ ᱠᱚ ᱢᱳᱵᱟᱭᱤᱞ ᱪᱟᱨᱡᱽ ᱠᱚ ᱪᱟᱵᱟᱜ ᱛᱟᱯᱮᱭᱟ, ᱟᱞᱮ ᱦᱚᱸ ᱪᱟᱵᱟᱜᱼᱟ ᱮᱠᱠᱟᱞᱤᱱ ᱠᱤᱪᱷᱩ ᱠᱷᱚᱱ ᱯᱚᱨᱮ ᱜᱮ᱾ ᱛᱤᱱᱟᱹᱜ ᱦᱚᱸ ᱢᱳᱵᱟᱭᱤᱞ ᱪᱟᱨᱡᱽ? 20 ᱴᱟᱠᱟ᱾ ᱴᱷᱤᱠ ᱜᱮᱭᱟ, 20 ᱴᱟᱠᱟ ᱢᱳᱵᱟᱭᱤᱞ ᱪᱟᱨᱡᱽ᱾ ᱟᱞᱮ ᱞᱮ ᱦᱤᱡᱩᱜᱼᱟ ᱱᱚᱝᱠᱟ ᱜᱮ ᱟᱨᱦᱚᱸ ᱢᱳᱵᱟᱭᱤᱞ ᱪᱟᱨᱡᱽ ᱠᱚ ᱪᱟᱵᱟ ᱞᱮᱱᱠᱷᱟᱱ᱾ ᱟᱨ ᱟᱞᱮ ᱫᱚ ᱢᱮᱱ ᱜᱮᱴ ᱛᱮᱜᱮ ᱞᱮ ᱵᱚᱞᱚᱜᱼᱟ ᱱᱤᱛᱚᱜ ᱫᱚ᱾ ᱚ, ᱦᱮᱸ, ᱥᱟᱹᱨᱤ ᱠᱟᱛᱷᱟ ᱛᱚ᱾ ᱟᱯᱮ ᱢᱤᱫ ᱦᱚᱲ ᱞᱮ ᱛᱟᱺᱜᱤ ᱠᱟᱱᱟ᱾ ᱟᱨ ᱱᱚᱰᱮ, ᱮ, ᱛᱮᱨᱮ᱾ ᱦᱟᱸᱰᱮ ᱱᱚᱣᱟ ᱫᱚ ᱦᱩᱭᱩᱜ ᱠᱟᱱᱟ, ᱱᱚᱣᱟ ᱫᱷᱟᱨᱮ ᱨᱮᱱᱟᱜ ᱜᱮᱴ, ᱚᱲᱜᱚᱸᱫᱟ ᱥᱮᱫ ᱛᱮ ᱡᱟᱦᱟᱸ ᱠᱚ ᱪᱟᱞᱟᱜ ᱠᱟᱱᱟ᱾ ᱟᱨ ᱦᱟᱱᱛᱮ ᱫᱚ ᱯᱷᱩᱞᱠᱩᱥᱢᱟ ᱥᱮᱫ ᱠᱷᱚᱱᱟᱜ ᱠᱚ ᱦᱤᱡᱩᱜ ᱠᱟᱱᱟ, ᱦᱟᱱᱮ ᱦᱟᱱᱟ ᱫᱷᱟᱨᱮ ᱨᱮᱱᱟᱜ ᱫᱚ ᱦᱟᱱᱟᱴᱟᱜ ᱜᱮᱴ᱾ ᱦᱤᱨᱳᱭᱤᱱ ᱵᱟᱵᱚᱱ ᱢᱮᱛᱟ ᱠᱚᱣᱟ᱾ ᱟᱨ ᱱᱚᱰᱮ ᱫᱚ ᱪᱟᱨᱡᱤᱝ ᱯᱚᱭᱮᱱᱴ ᱱᱚᱜᱼᱚᱭ ᱯᱮ ᱧᱮᱞ ᱮᱫᱟ, ᱯᱩᱨᱟᱹ ᱟᱞᱮ ᱦᱚᱸᱞᱮ ᱪᱟᱨᱡᱽ ᱦᱚᱪᱚᱭᱟ ᱦᱟᱸᱜ ᱠᱷᱟᱱ ᱫᱷᱤᱱᱟᱹᱱ, ᱟᱹᱣᱨᱤ ᱪᱟᱵᱟᱜ ᱛᱟᱞᱮᱭᱟ᱾ ᱟᱨ ᱠᱤᱪᱷᱩ ᱠᱷᱚᱱ ᱱᱚᱜᱼᱚᱭ ᱢᱮᱱ ᱜᱮᱴ ᱯᱮ ᱧᱮᱧᱟᱢ ᱮᱫᱟ, ᱱᱚᱣᱟ ᱫᱚ ᱱᱚᱜᱼᱚᱭ ᱯᱮ ᱧᱮᱧᱟᱢ ᱮᱫᱟ ᱱᱚᱣᱟ ᱫᱷᱟᱨᱮ ᱚᱲᱜᱚᱸᱫᱟ ᱠᱷᱚᱱᱟᱜ ᱦᱟᱱᱛᱮ ᱡᱟᱦᱟᱸᱭ ᱠᱚᱪᱟ ᱥᱮᱫ ᱜᱟᱹᱰᱤ ᱠᱚᱠᱚ ᱫᱚᱦᱚᱭᱮᱫᱟ, ᱩᱱᱠᱩ ᱫᱚ ᱱᱚᱜᱼᱚ ᱱᱚᱝᱠᱟ ᱞᱟᱭᱤᱱ ᱞᱟᱭᱤᱱ ᱛᱮᱠᱚ ᱦᱮᱡ ᱦᱚᱪᱚᱭᱮᱫ ᱠᱚᱣᱟ ᱱᱚᱣᱟ ᱫᱷᱟᱨᱮ ᱛᱮ᱾ ᱩᱱᱠᱩ ᱯᱮ ᱧᱮᱞᱮᱫ ᱠᱚᱣᱟ ᱮᱠᱵᱟᱨᱮ ᱢᱤᱫ ᱦᱚᱲ ᱥᱟᱦᱚᱵ ᱥᱩᱢᱩᱝᱚᱜ᱾ ᱱᱚᱣᱟ ᱫᱷᱟᱨᱮ ᱫᱚ ᱜᱮᱨᱮᱡᱽ ᱠᱟᱱᱟ᱾ ᱟᱨ ᱟᱞᱮ ᱫᱚ ᱱᱚᱜᱼᱚ ᱱᱚᱰᱮ ᱩᱢᱩᱞ ᱨᱮ ᱠᱟᱹᱴᱤᱡ ᱞᱮ ᱛᱤᱸᱜᱩ ᱟᱠᱟᱱᱟ, ᱟᱹᱰᱤ ᱡᱳᱨ ᱥᱤᱛᱩᱝ᱾ ᱱᱚᱜᱼᱚᱭ ᱢᱮᱱ ᱜᱮᱴ ᱴᱷᱮᱱ, ᱢᱮᱱ ᱜᱮᱴ ᱥᱩᱨ ᱨᱮ ᱢᱮᱱᱟᱜ ᱞᱮᱭᱟ᱾ ᱟᱨ ᱱᱚᱜᱼᱚᱭ ᱟᱞᱮ ᱯᱮ ᱦᱚᱲ ᱢᱮᱱᱟᱜ ᱞᱮᱭᱟ, ᱯᱩᱱ ᱦᱚᱲ ᱢᱮᱱᱟᱜ ᱞᱮᱭᱟ᱾ ᱟᱨ ᱢᱤᱫ ᱦᱚᱲ ᱫᱚ ᱪᱟᱞᱟᱣ ᱟᱠᱟᱱ ᱛᱟᱞᱮᱭᱟ, ᱫᱚᱠᱟᱱᱮ ᱪᱟᱞᱟᱣ ᱟᱠᱟᱱ ᱛᱟᱞᱮᱭᱟ᱾ ᱟᱨ ᱪᱮᱫ ᱵᱤᱢᱚᱞ ᱥᱮ ᱪᱮᱫ ᱟᱹᱜᱩᱭ ᱪᱟᱞᱟᱣ ᱟᱠᱟᱱᱟ, ᱡᱟᱭᱦᱳᱠ ᱪᱟᱞᱟᱣ ᱟᱠᱟᱱᱟᱭ᱾ ᱟᱫᱚᱞᱮ ᱛᱟᱺᱜᱤ ᱠᱟᱫᱮᱭᱟ ᱱᱚᱰᱮ᱾ ᱱᱚᱜᱼᱚᱭ ᱱᱤᱛᱚᱜ ᱞᱮ ᱵᱚᱞᱚᱜᱼᱟ ᱦᱟᱸᱜ ᱠᱷᱟᱱ ᱱᱚᱜᱼᱚᱭ ᱱᱚᱝᱠᱟᱛᱮ ᱢᱮᱱ ᱜᱮᱴ ᱥᱮᱫ ᱛᱮ᱾ ᱱᱚᱜᱼᱚᱭ ᱧᱮᱧᱟᱢᱮᱫ ᱠᱚᱣᱟ ᱯᱮ ᱛᱤᱱᱟᱹᱜ ᱨᱟᱹᱜᱤ ᱦᱚᱲ ᱠᱚ ᱦᱤᱡᱩᱜ ᱠᱟᱱᱟ ᱦᱟᱱᱛᱮ ᱱᱟᱛᱮ᱾ ᱪᱟᱞᱟᱜ ᱠᱟᱱᱟ ᱫᱮᱵᱤ ᱢᱚᱦᱟᱢᱟᱭᱟ ᱡᱷᱟᱲᱜᱨᱟᱢ ᱪᱟᱞᱟᱜᱼᱟ ᱱᱚᱣᱟ ᱫᱚ, ᱫᱷᱤᱱᱟᱹᱱ ᱦᱟᱸᱜ ᱨᱩᱣᱟᱹᱲᱟ ᱨᱟᱭᱯᱩᱨ ᱪᱟᱞᱟᱜᱼᱟ᱾ ᱚ, ᱫᱮᱞᱟ, ᱦᱮᱡ ᱠᱟᱱᱟ, ᱦᱮᱡ ᱠᱟᱱᱟ᱾ ᱟᱨ ᱱᱤᱛᱚᱜ ᱫᱚ ᱱᱚᱜᱼᱚᱭ ᱵᱷᱤᱛᱨᱤ ᱥᱮᱫ ᱞᱮ ᱵᱚᱞᱚᱜᱼᱟ᱾ ᱦᱟᱱᱟ ᱫᱷᱟᱨᱮ ᱢᱤᱫᱴᱟᱝ ᱜᱮᱴ ᱢᱮᱱᱟᱜᱼᱟ᱾ ᱱᱚᱜᱼᱚ ᱱᱚᱣᱟ ᱠᱚᱨᱮ ᱛᱟᱨᱣᱟᱞᱤ ᱠᱚᱯᱮ ᱧᱮᱞ ᱮᱫᱟ, ᱱᱚᱜᱼᱚ ᱱᱚᱣᱟ ᱠᱚᱠᱚ ᱟᱬᱜᱚ ᱠᱟᱫᱟ᱾ ᱟᱨ ᱱᱚᱣᱟ ᱯᱮ ᱧᱮᱞ ᱮᱫᱟ᱾ ᱟᱨ ᱯᱚᱨᱮ ᱛᱮᱫᱚ ᱫᱮᱠᱷᱟᱣ ᱨᱮᱱᱟᱜ ᱫᱟᱣ ᱧᱟᱢᱚᱜᱼᱟ ᱥᱮ ᱵᱟᱝ ᱧᱟᱢᱚᱜᱼᱟ, ᱚᱱᱟ ᱦᱚᱛᱮᱡ ᱛᱮᱜᱮ ᱱᱤᱛᱚᱜ ᱫᱮᱠᱷᱟᱣ ᱦᱩᱭᱩᱜ ᱠᱟᱱᱟ᱾ ᱱᱚᱣᱟ ᱯᱮ ᱧᱮᱞ ᱧᱟᱢ ᱮᱫᱟ ᱱᱚᱜᱼᱚ ᱱᱚᱣᱟ ᱠᱚᱨᱮ, ᱟᱨ ᱚᱱᱟ ᱠᱚᱨᱮ ᱵᱟᱡᱟᱨ, ᱟᱨ ᱱᱚᱜᱼᱚ ᱱᱚᱣᱟ ᱫᱷᱟᱨᱮ ᱦᱚᱸ, ᱱᱚᱣᱟ ᱫᱷᱟᱨᱮ ᱦᱚᱸ ᱠᱚ ᱤᱭᱟᱹ ᱠᱟᱫᱟ᱾ ᱟᱨ ᱱᱚᱣᱟ ᱵᱤᱱᱛᱤ ᱠᱚ ᱮᱠᱵᱟᱨᱮ ᱱᱚᱜᱼᱚᱭ ᱯᱟᱛᱟ ᱰᱟᱹᱦᱤ ᱞᱮ ᱵᱚᱞᱚᱜ ᱠᱟᱱᱟ᱾ ᱱᱚᱛᱮ ᱫᱚ ᱫᱚᱢᱮ ᱵᱷᱤᱲ᱾ ᱱᱚᱜᱼᱚᱭ ᱯᱮ ᱧᱮᱞ ᱮᱫᱟ ᱟᱹᱰᱤ ᱠᱤᱪᱷᱩ᱾ ᱦᱮᱸ, ᱱᱚᱣᱟᱴᱟᱜ ᱜᱩᱞᱤ ᱨᱮᱦᱚᱸ ᱫᱚᱢᱮ ᱵᱷᱤᱲ᱾ ᱦᱟᱱᱮ ᱮᱠᱵᱟᱨᱮ ᱦᱟᱱᱮ ᱦᱟᱱᱛᱮ ᱦᱟᱹᱨᱤᱡ ᱯᱮ ᱧᱮᱞ ᱠᱚᱣᱟ, ᱦᱟᱱᱮ ᱦᱟᱱᱛᱮ ᱦᱟᱹᱨᱤᱡ᱾ ᱟᱨ ᱱᱚᱣᱟ ᱫᱷᱟᱨᱮ ᱦᱚᱸ᱾ ᱪᱮᱫ ᱭᱟ ᱵᱟᱹᱵᱩ ᱠᱚᱲᱟ, ᱪᱮᱫ ᱮᱢ ᱞᱟᱹᱭᱫᱟ? ᱚᱠᱟ ᱨᱮ ᱛᱟᱢ ᱚᱲᱟᱜ? ᱫᱷᱚᱱᱤᱭᱟ ᱠᱷᱟᱞᱤ᱾ ᱚᱠᱟ ᱥᱮᱫ ᱚᱱᱟ ᱫᱷᱚᱱᱤᱭᱟ ᱠᱷᱟᱞᱤ ᱫᱚ? ᱪᱩᱪᱩᱲᱳ ᱥᱮᱫ᱾ ᱦᱮᱸ? ᱪᱩᱪᱩᱲᱳ᱾ ᱚ, ᱪᱩᱪᱩᱲᱳ ᱫᱷᱚᱱᱤᱭᱟ ᱠᱷᱟᱞᱤ, ᱟᱹᱰᱤ ᱥᱟᱺᱜᱤᱧ ᱫᱚ᱾ ᱪᱮᱫ ᱛᱮᱯᱮ ᱦᱮᱡ ᱠᱟᱱᱟ? ᱵᱚᱥ ᱛᱮ᱾ ᱵᱚᱥ ᱛᱮ? ᱟᱨ ᱛᱤᱥ ᱯᱮ ᱪᱟᱞᱟᱜᱼᱟ? ᱟᱨ ᱱᱚᱜᱼᱚᱭ ᱵᱟᱹᱵᱩ ᱠᱚᱲᱟ ᱦᱮᱡ ᱠᱟᱱ ᱛᱟᱞᱮᱭᱟ ᱫᱷᱚᱱᱤᱭᱟ ᱠᱷᱟᱞᱤ ᱠᱷᱚᱱᱟᱜ᱾ ᱫᱷᱚᱱᱮ ᱠᱷᱟᱞᱤ ᱥᱮ ᱫᱷᱚᱱᱤᱭᱟ ᱠᱷᱟᱞᱤ? ᱚᱠᱟᱴᱟᱜ, ᱪᱮᱫ ᱯᱮ ᱞᱟᱹᱭᱟ? ᱫᱷᱚᱱᱮ ᱠᱷᱟᱞᱤ᱾ ᱚ, ᱫᱷᱚᱱᱮ ᱠᱷᱟᱞᱤ ᱯᱮ ᱞᱟᱹᱭᱟ? ᱚ, ᱛᱤᱱᱟᱹᱜ ᱯᱮ ᱦᱮᱡ ᱠᱟᱱᱟ? ᱢᱤᱫ ᱵᱟᱥ ᱦᱚᱲ? ᱪᱮᱫ ᱵᱟᱥ ᱛᱮᱯᱮ ᱦᱮᱡ ᱠᱟᱱᱟ? ᱦᱮᱸ? ᱪᱮᱫ ᱵᱟᱥ ᱨᱮᱱᱟᱜ ᱧᱩᱛᱩᱢ ᱪᱮᱫ? ᱵᱷᱚᱞᱵᱷᱳ, ᱵᱷᱚᱞᱵᱷᱳ᱾ ᱚ, ᱵᱷᱚᱞᱵᱷᱳ, ᱵᱟᱥ ᱨᱮᱱᱟᱜ ᱧᱩᱛᱩᱢ ᱵᱷᱚᱞᱵᱷᱳ᱾ ᱦᱮᱸ? ᱟᱨ ᱡᱩᱫᱤ ᱵᱮᱱ ᱟᱫᱚᱜᱼᱟ, ᱚᱠᱚᱭ ᱥᱟᱞᱟᱜ ᱵᱮᱱ ᱦᱮᱡ ᱠᱟᱱᱟ? ᱮᱠᱞᱟ ᱜᱮ? ᱦᱮᱸ? ᱟᱨ ᱟᱹᱵᱤᱱ ᱥᱟᱞᱟᱜ ᱟᱨ ᱚᱠᱚᱭ ᱢᱮᱱᱟᱜ ᱠᱚᱣᱟ ᱱᱚᱰᱮ ᱱᱤᱛᱚᱜ ᱱᱚᱛᱮ ᱫᱟᱬᱟᱱ ᱵᱤᱱ ᱦᱮᱡ ᱠᱟᱱ ᱫᱚ? ᱦᱮᱸ? ᱵᱟᱵᱤᱱ ᱟᱫᱚᱜᱼᱟ ᱱᱚᱰᱮ? ᱛᱤᱥ ᱯᱮ ᱦᱮᱡ ᱠᱟᱱᱟ? ᱦᱮᱸ? ᱚ, ᱛᱮᱦᱮᱧ ᱜᱮ? ᱛᱤᱨᱮ, ᱥᱮᱛᱟᱜ? ᱟᱪᱪᱷᱟ, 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 ᱥᱮᱛᱟᱜ ᱠᱚ ᱦᱮᱡ ᱠᱟᱱᱟ᱾ ᱟᱨ ᱱᱚᱣᱟ ᱯᱮ ᱧᱮᱞ ᱧᱟᱢ ᱮᱫᱟ, ᱱᱚᱣᱟ ᱠᱚᱫᱚ ᱦᱩᱭᱩᱜ ᱠᱟᱱᱟ, ᱪᱮᱫ ᱠᱚ ᱞᱟᱹᱭᱫᱟ? ᱴᱟᱸᱜᱟ, ᱠᱟᱹᱴᱟᱹᱨᱤ, ᱛᱟᱲᱣᱟᱞᱤ, ᱱᱚᱣᱟ ᱡᱟ ᱵᱚᱛᱚᱨ ᱜᱮ ᱧᱮᱞᱚᱜ ᱠᱟᱱᱟ᱾ ᱚᱱᱟ ᱠᱚᱨᱮ, ᱟᱨ ᱚᱸᱰᱮ ᱫᱚ ᱦᱟᱸᱜ ᱯᱟᱛᱟ ᱠᱚ ᱮᱱᱮᱡᱼᱟ ᱦᱟᱸᱜ᱾ ᱱᱚᱰᱮ ᱡᱟᱦᱟᱸᱭ ᱠᱚ ᱦᱤᱡᱩᱜᱼᱟ᱾ ᱟᱨ ᱯᱩᱨᱟᱹ ᱠᱷᱟᱹᱞᱤ ᱠᱷᱟᱹᱞᱤ ᱜᱮ ᱢᱮᱱᱟᱜᱼᱟ᱾ ᱚᱱᱛᱮ ᱫᱚ ᱠᱷᱟᱹᱞᱤ ᱢᱮᱱᱟᱜᱼᱟ, ᱟᱨ ᱠᱤᱪᱷᱩ ᱠᱷᱚᱱ ᱵᱮᱥᱤ ᱫᱚ ᱵᱟᱝ, ᱟᱨ ᱟᱫᱷᱟ ᱜᱷᱚᱱᱴᱟ 1 ᱜᱷᱚᱱᱴᱟ ᱢᱚᱫᱽᱫᱷᱮ ᱜᱮ ᱦᱟᱸᱜ ᱱᱚᱰᱮ ᱦᱟᱸᱜ ᱠᱷᱟᱱ ᱫᱟᱜ ᱵᱟᱝ ᱧᱟᱢᱚᱜᱼᱟ᱾ ᱱᱚᱜᱼᱚ ᱱᱚᱰᱮ ᱢᱤᱫᱴᱟᱝ ᱟᱠᱷᱲᱟ, ᱱᱚᱜᱼᱚᱭ ᱱᱚᱰᱮ ᱯᱮ ᱧᱮᱧᱟᱢ ᱮᱫᱟ᱾ ᱱᱚᱰᱮ ᱦᱟᱸᱜ ᱠᱚ ᱛᱟᱞᱟᱭᱟᱠᱚ ᱦᱟᱸᱜ ᱠᱷᱟᱱ, ᱱᱚᱰᱮ ᱢᱤᱫᱴᱟᱝ ᱠᱚ ᱟᱹᱪᱩᱨᱚᱜᱼᱟ ᱟᱨ ᱦᱟᱱᱟ ᱫᱷᱟᱨᱮ ᱠᱚ ᱟᱹᱪᱩᱨᱚᱜᱼᱟ᱾ ᱟᱨ ᱚᱱᱟ ᱫᱷᱟᱨᱮ ᱚᱱᱮ ᱚᱱᱟ ᱠᱚᱨᱮ ᱯᱮ ᱧᱮᱞ ᱮᱫᱟ, ᱚᱱᱟ ᱥᱚᱪᱪᱷ ᱵᱷᱟᱨᱚᱛ ᱡᱟᱠᱟᱛ ᱟᱹᱰᱤ ᱠᱤᱪᱷᱩ ᱟᱨᱠᱤ ᱢᱮᱱᱟᱜᱼᱟ᱾ ᱮᱭ ᱞᱟᱭᱵᱨᱮᱨᱤ ᱠᱚ, ᱮᱭ ᱟᱨᱚ ᱟᱭᱢᱟ ᱠᱤᱪᱷᱩ ᱟᱨᱠᱤ᱾ ᱪᱮᱫ? ᱟᱨ ᱱᱚᱣᱟ ᱱᱤᱛᱚᱜ ᱪᱟᱞᱟᱣ ᱪᱷᱚᱴ ᱱᱤᱛᱚᱜ ᱫᱚ ᱠᱟᱹᱴᱤᱡ ᱵᱚᱸᱜᱟ ᱠᱟᱹᱴᱤᱡ ᱞᱮ ᱧᱮᱞᱮᱭᱟ᱾ ᱚᱠᱟᱨᱮ, ᱚᱠᱟᱨᱮ? ᱯᱟᱴᱟᱵᱤᱸᱫᱟᱹ ᱨᱮ ᱵᱚᱸᱜᱟ ᱠᱟᱹᱴᱤᱡ ᱵᱟᱵᱟ ᱵᱷᱳᱭᱨᱳᱵ ᱛᱷᱟᱱ ᱞᱮ ᱫᱮᱡᱚᱜᱼᱟ᱾ ᱟᱨ ᱱᱚᱣᱟ ᱫᱚ ᱦᱩᱭᱩᱜ ᱠᱟᱱᱟ ᱯᱟᱴᱟᱵᱤᱸᱫᱟᱹ ᱨᱮᱱ ᱠᱚᱢᱤᱴᱤᱭᱟᱜ ᱥᱴᱮᱡᱽ, ᱱᱚᱣᱟ ᱱᱚᱰᱮ, ᱱᱚᱣᱟ ᱫᱷᱟᱨᱮ ᱨᱮ᱾ ᱟᱨ ᱚᱸᱰᱮ ᱢᱮᱱᱟᱜ ᱠᱚᱜᱮᱭᱟ ᱜᱚᱢᱠᱮ ᱠᱚ᱾ ᱟᱨ ᱱᱚᱣᱟ ᱫᱷᱟᱨᱮ ᱫᱚ ᱱᱚᱜᱼᱚᱭ ᱥᱟᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱚᱯᱷ ᱡᱷᱟᱲᱜᱨᱟᱢ᱾ ᱚᱸᱰᱮ ᱪᱮᱫ ᱡᱟᱦᱟᱱᱟᱜ ᱡᱟᱱᱠᱟᱨᱤ ᱠᱚ ᱡᱩᱫᱤ ᱥᱮ ᱩᱱᱠᱩ ᱜᱚᱲᱚ ᱥᱚᱯᱚᱦᱚᱫ ᱡᱟᱦᱟᱱᱟᱜ ᱠᱚ ᱮᱢᱚᱜᱼᱟ᱾ ᱟᱨ ᱟᱹᱰᱤ ᱨᱟᱹᱜᱤ ᱥᱤᱛᱩᱝ ᱫᱟᱭ, ᱢᱳᱵᱟᱭᱤᱞ ᱟᱹᱰᱤ ᱡᱳᱨ ᱞᱚᱞᱚᱜ ᱠᱟᱱᱟ᱾ ᱦᱮᱸ, ᱛᱤ ᱨᱮᱪᱚ ᱦᱟᱸᱜ ᱟᱪᱠᱟ ᱜᱮ ᱵᱚᱱᱫᱚ ᱜᱚᱫᱚᱜᱼᱟ᱾ ᱟᱨ ᱠᱟᱹᱴᱤᱡ ᱩᱢᱩᱞ ᱥᱮᱫ ᱞᱮ ᱪᱟᱞᱟᱜᱼᱟ᱾ ᱟᱨ ᱱᱚᱜᱼᱚᱭ ᱟᱜᱼᱥᱟᱨ ᱫᱚᱠᱟᱱ ᱠᱚ, ᱱᱚᱰᱮ ᱫᱚ ᱥᱟᱨ ᱠᱚ ᱧᱟᱢᱚᱜ ᱠᱟᱱᱟ, ᱚᱸᱰᱮ ᱡᱚᱱᱚᱜ ᱠᱚ᱾ ᱟᱪᱪᱷᱟ, ᱚᱱᱟ ᱞᱤᱴᱩ, ᱚᱱᱟ ᱠᱟᱹᱴᱤᱡ ᱦᱟᱛᱟᱣ ᱛᱟᱵᱚᱱ ᱢᱮ᱾ ᱫᱩ, ᱪᱮᱫ ᱠᱚ ᱞᱟᱹᱭ ᱦᱚᱪᱚᱭᱮᱫᱟ? ᱟᱪᱪᱷᱟ᱾ ᱟᱨ ᱱᱚᱣᱟ ᱫᱚ ᱦᱩᱭᱩᱜ ᱠᱟᱱᱟ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱠᱷᱚᱱᱟᱜ ᱯᱷᱟᱭᱤᱴ ᱯᱷᱚᱨ ST reservation ᱞᱟᱹᱜᱤᱫ᱾ ᱟᱨ ᱚᱱᱟ ᱫᱷᱟᱨᱮ, ᱱᱚᱣᱟ ᱫᱷᱟᱨᱮ ᱦᱩᱭᱩᱜ ᱠᱟᱱᱟ ᱡᱳᱜᱽᱜᱚᱥᱨᱤ ᱯᱨᱚᱠᱚᱞᱯᱮ ᱵᱤᱱᱟᱢᱩᱞᱞᱮ 2025 ᱯᱨᱚᱠᱚᱞᱯᱚ ᱪᱮᱫ ᱠᱚᱪᱚᱝ᱾ ᱟᱨ ᱱᱚᱣᱟ ᱫᱷᱟᱨᱮ ᱱᱚᱜᱼᱚᱭ ᱡᱚᱱᱚᱜ ᱫᱚᱠᱟᱱ ᱠᱚ᱾ ᱚᱸᱰᱮ ᱯᱮ ᱧᱮᱧᱟᱢ ᱮᱫᱟ, ᱱᱚᱣᱟ ᱫᱚ ᱦᱩᱭᱩᱜ ᱠᱟᱱᱟ ᱡᱚᱱᱚᱜ ᱠᱚᱠᱚ ᱟᱬᱜᱚ ᱠᱟᱜᱼᱟ᱾ ᱟᱨ ᱱᱚᱣᱟ ᱫᱷᱟᱨᱮ ᱫᱚ ᱱᱚᱜᱼᱚᱭ ᱵᱚᱸᱜᱟ ᱛᱷᱟᱱ, ᱚᱱᱛᱮ ᱯᱟᱛᱟ ᱮᱱᱮᱡ ᱦᱩᱭᱩᱜᱼᱟ᱾ ᱟᱨ ᱱᱩᱠᱩ ᱦᱚᱲ ᱠᱚ ᱱᱩᱱᱟᱹᱜ ᱥᱤᱛᱩᱝ ᱨᱮ ᱡᱚᱛᱚ ᱠᱚ ᱩᱢᱩᱞ ᱨᱮᱠᱚ ᱡᱟᱣᱨᱟ ᱢᱮᱱᱟᱜ ᱠᱚᱣᱟ, ᱩᱢᱩᱞ ᱨᱮᱠᱚ ᱛᱤᱸᱜᱩ ᱟᱠᱟᱱᱟ᱾ ᱟᱨ ᱡᱚᱛᱚ ᱠᱤᱪᱷᱩ ᱨᱮᱱᱟᱜ ᱵᱮᱵᱚᱥᱛᱷᱟ ᱢᱮᱱᱟᱜᱼᱟ᱾ ᱱᱚᱜᱼᱚ ᱱᱚᱰᱮ ᱵᱚᱨᱚᱯᱷ ᱠᱚ ᱟᱨ ᱪᱮᱫ ᱨᱚᱥ ᱠᱚ ᱧᱟᱢᱚᱜ ᱠᱟᱱᱟ᱾ ᱟᱨ ᱱᱩᱠᱩ ᱥᱟᱺᱜᱤᱧ ᱫᱤᱥᱚᱢ ᱠᱷᱚᱱᱟᱜ ᱱᱚᱜᱼᱚᱭ ᱵᱟᱥ ᱠᱚ ᱟᱹᱜᱩ ᱟᱠᱟᱫ, ᱧᱮᱞ ᱧᱟᱢ ᱫᱟᱯᱮ᱾ ᱚᱱᱟ ᱫᱚ ᱥᱟᱺᱜᱤᱧ ᱫᱤᱥᱚᱢ ᱦᱚᱲᱟᱜ ᱜᱟᱹᱰᱤ ᱠᱚ ᱠᱟᱱᱟ, ᱡᱟᱦᱟᱸ ᱫᱚ ᱥᱟᱺᱜᱤᱧ ᱫᱤᱥᱚᱢ ᱠᱷᱚᱱᱟᱜ ᱯᱟᱴᱟᱵᱤᱸᱫᱟᱹ ᱯᱟᱛᱟ ᱧᱮᱞ ᱠᱚ ᱦᱮᱡ ᱠᱟᱱ ᱛᱟᱵᱚᱱᱟ᱾ ᱟᱨ ᱟᱪᱪᱷᱟ, ᱟᱪᱪᱷᱟ, ᱵᱟᱵᱟ ᱵᱷᱳᱭᱨᱳᱵ ᱛᱷᱟᱱ ᱵᱚᱱ ᱵᱚᱞᱚ ᱦᱮᱡ ᱞᱮᱱ ᱜᱮ᱾ ᱪᱚᱞᱚ, ᱪᱚᱞᱚ, ᱪᱚᱞᱚ᱾ ᱪᱚᱞᱚ, ᱪᱚᱞᱚ, ᱯᱚᱨᱮᱛᱮ ᱫᱟᱣ ᱵᱟᱵᱚᱱ ᱧᱟᱢᱟ᱾ ᱟᱪᱪᱷᱟ, ᱛᱟᱦᱞᱮ ᱚᱱᱛᱮ ᱠᱟᱹᱴᱤᱡ ᱵᱷᱳᱭᱨᱳᱵ ᱛᱷᱟᱱ ᱥᱮᱫ ᱞᱮ ᱪᱟᱞᱟᱣ ᱞᱮᱱ ᱜᱮ᱾ ᱚᱸᱰᱮ ᱡᱟᱦᱟᱸᱭ ᱯᱟᱴᱟᱵᱤᱸᱫᱟᱹ ᱧᱮᱞ ᱠᱚ ᱦᱤᱡᱩᱜᱼᱟ, ᱱᱚᱣᱟ ᱫᱚ ᱦᱩᱭᱩᱜ ᱠᱟᱱᱟ ᱵᱟᱵᱟ ᱵᱷᱳᱭᱨᱳᱵ ᱛᱷᱟᱱ᱾ ᱚᱸᱰᱮ ᱫᱟᱨᱮ ᱠᱚ ᱧᱮᱞᱚᱜ ᱠᱟᱱ ᱫᱚ, ᱚᱱᱮ ᱚᱸᱰᱮ᱾ ᱟᱨ ᱚᱸᱰᱮ ᱫᱚ ᱴᱩᱯᱤ ᱧᱟᱢᱚᱜ ᱠᱟᱱᱟ, ᱴᱩᱯᱤ᱾ ᱟᱪᱪᱷᱟ, ᱩᱱᱤ ᱜᱚᱝᱠᱮ ᱠᱩᱞᱤ ᱟᱹᱜᱩᱭᱮ ᱦᱩᱭᱩᱜᱼᱟ ᱦᱟᱸᱜ ᱠᱷᱟᱱ ᱫᱷᱤᱱᱟᱹᱱ ᱛᱤᱱᱟᱹᱜ ᱠᱟᱛᱮ ᱴᱩᱯᱤ ᱧᱟᱢᱚᱜ ᱠᱟᱱᱟ᱾ ᱮᱠᱷᱚᱱᱳ ᱯᱟᱛᱟ ᱮᱱᱮᱡ ᱫᱚ ᱟᱹᱣᱨᱤ ᱪᱟᱹᱞᱩᱜᱼᱟ᱾ ᱚᱱᱟ ᱫᱷᱟᱨᱮ ᱦᱚᱸ ᱡᱚᱢᱟᱜ ᱠᱚ ᱫᱚᱠᱟᱱ ᱟᱠᱟᱫᱟ᱾ ᱟᱨ ᱱᱚᱸᱰᱮ ᱵᱟᱵᱟ ᱵᱷᱳᱭᱨᱳᱵ ᱛᱷᱟᱱ, ᱵᱚᱸᱜᱟ ᱛᱷᱟᱱ ᱞᱮ ᱧᱮᱞ ᱟᱹᱜᱩᱭᱮᱫᱟ᱾ ᱦᱮᱡ ᱠᱟᱱᱟᱞᱮ ᱱᱩᱱᱟᱹᱜ ᱡᱷᱟᱹᱞ, ᱟᱨ ᱡᱩᱫᱤ ᱵᱚᱸᱜᱟ ᱛᱷᱟᱱ ᱵᱟᱞᱮ ᱪᱟᱞᱟᱜᱼᱟ, ᱠᱟᱹᱴᱤᱡ ᱞᱮ ᱧᱮᱞ ᱟᱹᱜᱩᱭᱟ᱾ ᱟᱨ ᱱᱚᱸᱰᱮ ᱫᱚ ᱯᱨᱚᱥᱟᱫ ᱠᱚ ᱧᱟᱢᱚᱜ ᱠᱟᱱᱟ᱾ ᱟᱨ ᱱᱚᱣᱟ ᱯᱮ ᱧᱮᱞ ᱧᱟᱢ ᱮᱫᱟ, ᱠᱚ ᱞᱟᱭᱤᱱ ᱠᱟᱫᱟ ᱵᱚᱸᱜᱟ ᱛᱷᱟᱱ ᱨᱮ᱾ ᱱᱚᱜᱼᱚᱭ ᱠᱚ ᱫᱮᱡᱚᱜ ᱠᱟᱱᱟ᱾ ᱛᱚ ᱜᱟᱛᱮ ᱠᱚ, ᱱᱚᱣᱟ ᱯᱮ ᱧᱟᱢ ᱮᱫᱟ, ᱱᱚᱜᱼᱚᱭ ᱢᱚᱱᱫᱤᱨ ᱞᱤᱧ ᱫᱮᱡᱚᱜ ᱠᱟᱱᱟ᱾ ᱤᱧ ᱟᱨ ᱥᱤᱫᱩ ᱟᱨ ᱱᱩᱠᱩ ᱢᱮᱱᱟᱜ ᱠᱚᱣᱟ, ᱱᱩᱠᱩ ᱟᱨ ᱟᱭᱢᱟ᱾ ᱱᱚᱜᱼᱚᱭ ᱚᱸᱰᱮ ᱫᱚ ᱤᱭᱟᱹ ᱦᱩᱭᱱᱟ, ᱯᱟᱸᱴᱟ ᱠᱚᱠᱚ ᱜᱮᱫ ᱠᱮᱫ ᱠᱚᱣᱟ᱾ ᱱᱚᱜᱼᱚᱭ ᱤᱧ ᱟᱨ ᱥᱤᱫᱩ ᱞᱤᱧ ᱫᱮᱡᱚᱜ ᱠᱟᱱᱟ ᱵᱚᱸᱜᱟ ᱧᱮᱞ᱾ ᱞᱟᱹᱭ ᱫᱟᱞᱤᱧ ᱱᱩᱱᱟᱹᱜ ᱡᱷᱟᱹᱞ ᱞᱤᱧ ᱦᱮᱡ ᱠᱟᱱᱟ, ᱵᱚᱸᱜᱟ ᱠᱟᱹᱴᱤᱡ ᱞᱤᱧ ᱧᱮᱞ ᱫᱟᱨᱟᱭᱮᱭᱟ᱾ ᱦᱮᱸ᱾ ᱟᱨ ᱱᱚᱸᱰᱮ ᱵᱚᱸᱜᱟ ᱢᱮᱱᱟᱜ ᱠᱚᱣᱟ, ᱱᱚᱣᱟ ᱫᱷᱟᱨᱮ ᱦᱚᱸ, ᱡᱚᱡᱚᱢ ᱫᱷᱟᱨᱮ ᱦᱚᱸ᱾ ᱱᱚᱜᱼᱚᱭ ᱡᱟᱦᱟᱸ ᱫᱷᱟᱨᱮ, ᱱᱚᱣᱟ ᱫᱷᱟᱨᱮ ᱦᱚᱸ, ᱡᱚᱡᱚᱢ ᱫᱷᱟᱨᱮ ᱦᱚᱸ ᱱᱚᱸᱰᱮ᱾ ᱟᱨ ᱱᱚᱸᱰᱮ ᱦᱩᱭᱩᱜ ᱠᱟᱱᱟ ᱵᱚᱸᱜᱟ ᱛᱷᱟᱱ᱾ ᱱᱚᱰᱮ ᱦᱩᱭᱩᱜ ᱠᱟᱱᱟ ᱵᱟᱵᱟ ᱵᱷᱳᱭᱨᱳᱵᱟᱜ ᱵᱚᱸᱜᱟ ᱛᱷᱟᱱ᱾ ᱚᱸᱰᱮ ᱵᱚᱸᱜᱟ ᱛᱷᱟᱱ, ᱱᱚᱛᱮ ᱵᱚᱸᱜᱟ ᱠᱚ ᱧᱟᱢᱮᱫ ᱠᱚᱣᱟ᱾ ᱛᱟᱦᱞᱮ ᱟᱹᱵᱤᱱ ᱪᱮᱫ ᱦᱚᱸ ᱵᱟᱹᱵᱤᱱ ᱪᱤᱠᱟᱹ ᱫᱟᱲᱮᱭᱟᱜ ᱠᱟᱱᱟ᱾ ᱱᱚᱜᱼᱚᱭ ᱵᱚᱸᱜᱟ ᱛᱷᱟᱱ ᱯᱮ ᱧᱟᱢ ᱮᱫᱟ ᱱᱚᱣᱟ ᱫᱷᱟᱨᱮ᱾ ᱴᱷᱤᱠ ᱴᱷᱟᱠ ᱵᱟᱠᱚ ᱧᱮᱞᱚᱜ ᱠᱟᱱᱟ ᱱᱚᱣᱟ ᱫᱷᱟᱨᱮ ᱠᱷᱚᱱᱟᱜ᱾ ᱟᱯᱮ ᱚᱱᱛᱮᱧ ᱪᱟᱞᱟᱣ ᱞᱮᱱ ᱜᱮ, ᱚᱱᱟ ᱫᱷᱟᱨᱮ᱾ ᱚᱱᱟ ᱫᱷᱟᱨᱮ ᱯᱮ ᱧᱮᱞᱮᱫ ᱠᱚᱣᱟ, ᱱᱩᱠᱩ ᱵᱚᱭᱦᱟ ᱛᱟᱠᱚ ᱢᱮᱱᱟᱜ ᱠᱚᱣᱟ᱾ ᱯᱨᱚᱥᱟᱫ ᱠᱚ ᱮᱢᱚᱜ ᱠᱟᱱᱟ᱾ ᱟᱨ ᱱᱚᱰᱮ ᱦᱤᱡᱩᱜ ᱠᱟᱱᱟᱭ᱾ ᱱᱩᱠᱩ ᱠᱚ ᱧᱮᱞᱮᱫ ᱠᱚᱣᱟ, ᱫᱚᱢᱮ ᱠᱚ ᱵᱷᱤᱲ ᱠᱟᱱᱟ᱾ ᱚᱱᱟ ᱵᱚᱸᱜᱟ ᱴᱷᱮᱱ ᱞᱟᱭᱤᱱ ᱦᱩᱭᱩᱜ ᱠᱟᱱᱟ᱾ ᱫᱚᱢᱮ ᱵᱷᱤᱲ᱾ ᱟᱨ ᱵᱚᱸᱜᱟ ᱧᱮᱞ ᱫᱚ ᱦᱩᱭᱱᱟ᱾ ᱟᱨ ᱱᱤᱛᱚᱜ ᱫᱚ ᱱᱚᱣᱟ ᱯᱮ ᱯᱟᱛᱟ ᱮᱱᱮᱡ ᱫᱚ ᱟᱹᱣᱨᱤ ᱪᱟᱹᱞᱩᱜᱼᱟ᱾ ᱱᱚᱜᱼᱚᱭ ᱪᱟᱹᱞᱩ ᱞᱟᱹᱜᱤᱫ ᱦᱟᱸᱜ ᱠᱷᱟᱱ᱾ ᱟᱨ ᱠᱟᱹᱴᱤᱡ ᱱᱚᱰᱮ ᱫᱚ ᱥᱤᱢ ᱠᱚ ᱤᱭᱟᱹ ᱠᱚ ᱵᱚᱸᱜᱟ ᱠᱮᱫ ᱠᱚᱣᱟ᱾ ᱟᱨ ᱱᱚᱣᱟ ᱫᱚ ᱦᱩᱭᱩᱜ ᱠᱟᱱᱟ ᱢᱚᱱᱫᱤᱨ ᱪᱮᱫ᱾ ᱱᱚᱜᱼᱚᱭ ᱟᱬᱜᱚᱱ ᱦᱩᱭᱩᱜ ᱠᱟᱱᱟ, ᱟᱫᱚ ᱵᱚᱸᱜᱟ ᱵᱩᱨᱩ ᱦᱩᱭᱱᱟ᱾ ᱟᱫᱚ ᱱᱚᱣᱟ ᱫᱷᱟᱨᱮ ᱜᱮ ᱡᱩᱛᱟᱹ ᱠᱚ ᱫᱚᱦᱚ ᱦᱩᱭ ᱠᱟᱱᱟ᱾ ᱟᱨ ᱦᱟᱱᱮ ᱦᱟᱸᱰᱮ ᱵᱟᱨ ᱦᱚᱲ ᱢᱮᱱᱟᱜ ᱠᱤᱱᱟ ᱜᱮᱴ ᱨᱮ, ᱩᱱᱠᱩ ᱯᱮ ᱧᱮᱞᱮᱫ ᱠᱚᱣᱟ ᱛᱤᱱᱟᱹᱜ ᱦᱚᱲ ᱠᱚ ᱡᱟᱣᱨᱟ ᱴᱷᱤᱠ ᱠᱟᱱᱟ ᱫᱩᱣᱟᱹᱨ ᱨᱮ᱾ ᱡᱩᱫᱤ ᱱᱚᱣᱟ ᱰᱟᱹᱦᱤ ᱨᱮᱵᱚᱱ ᱥᱮᱴᱮᱨ ᱟᱠᱟᱱ ᱠᱷᱟᱱ, ᱟᱵᱚ ᱵᱚᱱ ᱱᱮᱦᱚᱨᱚᱜ ᱠᱟᱱ ᱛᱟᱵᱚᱱᱟ᱾ ᱟᱨ ᱱᱚᱜᱼᱚ ᱱᱚᱰᱮ ᱦᱚᱸ ᱢᱤᱫᱴᱟᱝ ᱵᱚᱸᱜᱟ ᱢᱮᱱᱟᱜ ᱠᱚᱣᱟ᱾ ᱱᱚᱰᱮ ᱦᱚᱸ ᱢᱮᱨᱚᱢ ᱠᱚ ᱥᱮ ᱪᱤᱞᱤ ᱠᱚ ᱵᱷᱮᱰᱟ ᱠᱚᱠᱚ ᱤᱭᱟᱹ ᱠᱮᱫ ᱠᱚᱣᱟ᱾ ᱴᱷᱤᱠ ᱜᱮᱭᱟ, ᱚᱱᱛᱮ ᱯᱟᱛᱟ ᱴᱟᱺᱰᱤ ᱥᱮᱫ ᱵᱚᱱ ᱪᱟᱞᱟᱜᱼᱟ ᱱᱤᱛᱚᱜ ᱫᱚ᱾ ᱟᱨ ᱱᱚᱜᱼᱚᱭ ᱱᱚᱣᱟ ᱵᱚᱸᱜᱟ ᱛᱷᱟᱱ ᱠᱷᱚᱱᱟᱜ ᱞᱮ ᱱᱤᱛᱚᱜ ᱫᱚᱞᱮ ᱟᱬᱜᱚᱭᱮᱱᱟ᱾ ᱦᱚᱲ ᱠᱚ ᱱᱚᱜᱼᱚᱭ ᱠᱚ ᱧᱮᱞ ᱮᱫᱟ ᱡᱮ ᱥᱟᱺᱜᱤᱧ ᱫᱤᱥᱚᱢ ᱠᱷᱚᱱᱟᱜ ᱡᱟᱦᱟᱸᱭ ᱠᱚᱠᱚ ᱥᱮᱴᱮᱨ ᱟᱠᱟᱱᱟ, ᱩᱱᱠᱩ ᱠᱚᱣᱟᱜ ᱜᱟᱹᱰᱤ ᱠᱚ ᱱᱚᱜᱼᱚᱭ ᱯᱟᱛᱟ ᱮᱱᱮᱡ ᱟᱨᱟᱢᱵᱚ ᱞᱟᱹᱜᱤᱫ ᱱᱚᱜᱼᱚᱭ ᱠᱚ ᱨᱮᱰᱤ ᱠᱟᱱᱟ ᱢᱟᱹᱫᱟᱹᱲᱤᱭᱟᱹ ᱠᱚ, ᱨᱩᱥᱤᱠᱟ ᱠᱚ᱾ ᱦᱮᱸ, ᱦᱮᱸ, ᱪᱮᱫᱟᱜ ᱵᱟᱝ? ᱦᱮᱸ, ᱱᱚᱸᱰᱮ ᱜᱮ ᱯᱟᱛᱟ ᱮᱱᱮᱡ ᱫᱚ ᱱᱚᱸᱰᱮ ᱜᱮ ᱦᱩᱭᱩᱜᱼᱟ ᱦᱟᱸᱜ᱾ ᱞᱟᱭᱤᱴ ᱠᱚ, ᱟᱨ ᱱᱚᱣᱟ ᱫᱚ ᱜᱟᱹᱰᱤ ᱠᱚ ᱮᱴᱟᱜ ᱠᱚ ᱦᱤᱡᱩᱜᱼᱟ, ᱡᱟᱦᱟᱸᱭ ᱠᱚ ᱜᱟᱹᱰᱤ ᱨᱮ ᱫᱮᱡ ᱥᱟᱱᱟ ᱠᱚᱣᱟ᱾ ᱟᱨ ᱜᱚᱰᱟ ᱨᱮ ᱵᱮᱴᱟᱨᱤ ᱜᱟᱹᱰᱤ ᱠᱟᱱᱟ, ᱨᱤᱢᱳᱴ ᱜᱟᱹᱰᱤ᱾ ᱟᱨ ᱱᱩᱭ ᱞᱟᱜᱟᱭᱮᱫᱟᱭ᱾ ᱟᱨ ᱱᱩᱭ ᱢᱤᱫᱴᱟᱝ ᱵᱟᱪᱪᱩ, ᱜᱟᱹᱰᱤ ᱨᱮᱠᱚ ᱞᱟᱫᱮ ᱠᱟᱫᱮᱭᱟ, ᱜᱟᱹᱰᱤ ᱞᱟᱜᱟᱭᱮᱫ ᱛᱟᱞᱮ, ᱟᱹᱰᱤ ᱪᱮᱦᱨᱟ ᱧᱮᱞᱚᱜ ᱠᱟᱱᱟᱭ᱾ ᱟᱨ ᱱᱩᱠᱩ ᱱᱤᱛᱚᱜ ᱯᱟᱛᱟ ᱧᱮᱞ ᱠᱚᱠᱚ ᱦᱮᱡ ᱠᱟᱱ ᱛᱟᱞᱮᱭᱟ᱾ ᱟᱹᱰᱤ ᱡᱳᱨ ᱥᱤᱛᱩᱝ ᱠᱟᱱᱟ, ᱯᱷᱳᱱ ᱠᱚ ᱞᱚᱞᱚᱜ ᱠᱟᱱᱟ ᱟᱹᱰᱤ ᱡᱳᱨ᱾ ᱟᱨ ᱯᱟᱛᱟ ᱨᱩᱥᱤᱠᱟ ᱠᱚᱠᱚ ᱦᱤᱡᱩᱜ ᱠᱟᱱᱟ ᱚᱱᱛᱮ ᱠᱷᱚᱱᱟᱜ᱾ ᱟᱨ ᱱᱚᱛᱮ ᱫᱚ ᱵᱟᱥ ᱠᱚᱠᱚ ᱧᱮᱞ ᱧᱟᱢᱮᱫ ᱛᱟᱵᱚᱱᱟ, ᱚᱱᱟ ᱫᱷᱟᱨᱮ ᱫᱚ ᱦᱮᱡ ᱠᱟᱱᱟ ᱠᱚ᱾ ᱮᱠᱷᱟᱱ ᱵᱷᱚᱞᱵᱷᱳ ᱵᱟᱥ᱾ ᱦᱟᱹᱱᱤᱴᱟᱜ ᱵᱟᱹᱵᱩ ᱠᱚᱲᱟᱧ ᱠᱩᱞᱤ ᱠᱮᱫᱮᱭᱟ, ᱢᱮᱛᱟᱭ ᱠᱟᱹᱱᱟᱹᱧ, "ᱪᱮᱫ ᱛᱮᱯᱮ ᱦᱮᱡ ᱠᱟᱱᱟ?" ᱞᱟᱹᱭ ᱫᱟᱭ, "ᱵᱷᱚᱞᱵᱷᱳ ᱵᱟᱥ ᱛᱮ᱾" ᱢᱮᱛᱟᱭ ᱠᱟᱹᱱᱟᱹᱧ, "ᱵᱟᱥ ᱨᱮᱱᱟᱜ ᱧᱩᱛᱩᱢ ᱪᱮᱫ?" ᱫᱷᱚᱱᱮᱠᱷᱟᱞᱤ ᱠᱷᱚᱱᱟᱜ ᱦᱮᱡ ᱠᱟᱱᱟᱭ᱾ ᱱᱚᱣᱟ ᱫᱚ ᱦᱳᱴᱮᱞ ᱯᱮ ᱧᱮᱞ ᱮᱫᱟ, ᱦᱳᱴᱮᱞ ᱜᱟᱛᱮ ᱠᱚᱲᱟ ᱵᱤᱨᱭᱟᱱᱤ ᱮᱱᱰ ᱨᱮᱥᱴᱩᱨᱮᱱᱴ᱾ ᱵᱟᱵᱟ ᱨᱮ! ᱟᱨ ᱡᱟᱦᱟᱸᱭ ᱠᱚ ᱨᱮᱸᱜᱮᱡ ᱠᱟᱜ ᱯᱮᱭᱟ, ᱱᱚᱛᱮ ᱨᱮ ᱡᱚᱢ ᱨᱮᱱᱟᱜ ᱚᱵᱷᱟᱵ ᱫᱚ ᱵᱟᱹᱱᱩᱜᱼᱟ᱾ ᱟᱨ ᱱᱚᱛᱮ ᱠᱷᱚᱱᱟᱜ ᱨᱩᱥᱤᱠᱟ ᱠᱚᱠᱚ ᱵᱚᱞᱚᱜ ᱠᱟᱱᱟ ᱟᱠᱷᱲᱟ ᱛᱮ, ᱱᱩᱠᱩ ᱱᱚᱰᱮ ᱯᱮ ᱧᱮᱞᱮᱫ ᱠᱚᱣᱟ ᱦᱟᱸᱜ ᱠᱷᱟᱱ᱾ ᱱᱤᱛᱚᱜ ᱜᱮ ᱦᱟᱸᱜ ᱟᱠᱷᱲᱟ ᱠᱚ ᱟᱸᱫᱳᱲ ᱪᱟᱵᱟᱭᱟ᱾ ᱟᱨ ᱱᱩᱠᱩ ᱜᱮ ᱱᱚᱣᱟ ᱟᱹᱛᱩ ᱨᱮᱱ ᱟᱨᱠᱤ ᱞᱳᱠᱟᱞ, ᱱᱩᱠᱩ ᱜᱮ ᱠᱚ ᱟᱨᱟᱢᱵᱚᱭᱟ᱾ ᱟᱠᱷᱲᱟ ᱠᱚ ᱵᱟᱠᱚ ᱤᱫᱤ ᱞᱮᱠᱷᱟᱱ ᱜᱮ, ᱟᱠᱷᱲᱟ ᱨᱮ ᱵᱟᱠᱚ ᱥᱮᱴᱮᱨ ᱞᱮᱠᱷᱟᱱ ᱫᱚ ᱵᱟᱝ ᱠᱚ ᱩᱱᱠᱩ ᱟᱠᱷᱲᱟ ᱨᱮᱠᱚ ᱯᱷᱳᱱ ᱢᱟᱱᱮ ᱜᱮ᱾ ᱩᱱᱠᱩ ᱠᱚ ᱪᱟᱞᱟᱜ ᱠᱟᱱᱟ᱾ ᱟᱨ ᱚᱱᱟ ᱫᱷᱟᱨᱮ ᱢᱤᱫᱴᱟᱝ ᱫᱚᱞ ᱦᱤᱡᱩᱜ ᱠᱟᱱᱟ, ᱡᱟᱦᱟᱸ ᱠᱚ ᱤᱭᱟᱹ ᱠᱚ ᱢᱮᱱᱟᱜᱼᱟ, ᱚᱱᱛᱮ ᱠᱚ ᱧᱮᱞ ᱮᱫᱟ᱾ ᱟᱨ ᱚᱱᱟ ᱧᱮᱞᱚᱜ ᱠᱟᱱᱟ᱾ ᱟᱨ ᱪᱷᱟᱛᱟ ᱠᱚᱛᱮ ᱠᱚ ᱦᱟᱲᱟᱣ ᱟᱹᱱᱤᱡ ᱠᱟᱱᱟ᱾ ᱟᱨ ᱡᱟ ᱯᱨᱚᱪᱚᱱᱰ ᱵᱷᱤᱲ, ᱡᱟ ᱦᱚᱲ, ᱟᱨ ᱠᱤᱪᱷᱩ ᱠᱷᱚᱱ ᱠᱷᱟᱱ ᱜᱮ ᱦᱟᱸᱜ ᱠᱚ ᱯᱮᱨᱮᱡ ᱪᱟᱵᱟᱭᱟ᱾ ᱥᱚᱨᱮᱱ ᱦᱳᱴᱮᱞ᱾ ᱥᱚᱢᱮᱨ ᱵᱟᱹᱵᱩ, ᱩᱰᱩᱠ ᱛᱟᱢ, ᱩᱰᱩᱠ ᱛᱟᱢ᱾ ᱟᱪᱪᱷᱟ, ᱟᱪᱪᱷᱟ᱾ ᱟᱨ ᱱᱚᱜᱼᱚᱭ ᱚᱱᱟ ᱫᱷᱟᱨᱮ ᱫᱚ ᱥᱩᱫᱷᱩ ᱦᱳᱴᱮᱞ ᱞᱟᱭᱤᱱ ᱜᱮ ᱪᱟᱞᱟᱣ ᱮᱱᱟ᱾ ᱦᱟᱯᱮ ᱱᱚᱝᱠᱟ ᱛᱮ ᱵᱟᱥ ᱠᱚ ᱠᱟᱹᱴᱤᱡ ᱞᱮ ᱧᱮᱞ ᱞᱮᱜᱮ ᱥᱟᱢᱟᱝ ᱥᱮᱫ ᱛᱮ᱾ ᱦᱳᱭ, ᱵᱷᱚᱞᱵᱷᱳ ᱵᱟᱥ, ᱦᱟᱹᱱᱤ ᱫᱟ ᱵᱟᱹᱵᱩ ᱠᱚᱲᱟ ᱫᱷᱚᱱᱮᱠᱷᱟᱞᱤ ᱨᱮᱱ ᱢᱤᱫᱴᱟᱝ ᱮ ᱢᱮᱛᱟ ᱞᱮ ᱠᱟᱱᱟ, ᱞᱟᱹᱭ ᱫᱟᱭ ᱵᱟᱥ ᱛᱮᱞᱮ ᱦᱮᱡ ᱠᱟᱱᱟ᱾ ᱱᱚᱜᱼᱚᱭ ᱵᱷᱚᱞᱵᱷᱳ ᱵᱟᱥ ᱠᱚ ᱟᱹᱜᱩ ᱠᱟᱱᱟ᱾ ᱵᱟᱨ ᱵᱟᱨ ᱱᱟᱣᱟ ᱫᱟᱣ ᱠᱚ ᱱᱚᱜᱼᱚᱭ ᱯᱮ ᱧᱮᱞ ᱮᱫᱟ᱾ ᱠᱚ ᱟᱹᱜᱩᱭᱮᱫᱟ᱾ ᱡᱟᱦᱟᱸ ᱞᱮᱠᱟ ᱵᱟᱥ ᱛᱮᱠᱚ ᱦᱮᱡ ᱠᱟᱱᱟ᱾ ᱨᱮᱱᱟᱜ ᱡᱟᱦᱟᱸ ᱫᱟᱜ ᱪᱟᱵᱟ ᱟᱠᱟᱱ ᱫᱚ, ᱫᱟᱜ ᱥᱟᱯᱞᱟᱭ ᱮᱢ ᱜᱟᱱᱚᱜᱼᱟ, ᱚᱱᱟ ᱵᱮᱵᱚᱥᱛᱷᱟ ᱫᱤᱥᱟᱹ ᱦᱟᱨᱟ᱾ ᱟᱵᱚᱨᱮᱱ ᱵᱷᱚᱞᱮᱱᱴᱤᱭᱟᱨ ᱠᱚᱲᱟ ᱠᱚ ᱴᱤᱪᱟᱨ ᱯᱷᱤᱞᱤᱢ ᱥᱟᱶᱛᱮ ᱫᱤᱥᱟᱹ ᱦᱟᱨᱟ ᱨᱮᱱᱟᱜ ᱤᱭᱟᱹ ᱠᱚ ᱮᱢ ᱮᱫᱟ᱾ ᱟᱨ ᱱᱚᱛᱮ ᱵᱟᱥ ᱯᱮ ᱧᱮᱞ ᱫᱟᱲᱮᱭᱟᱜ ᱠᱟᱱᱟ, ᱱᱩᱠᱩ ᱥᱟᱺᱜᱤᱧ ᱫᱤᱥᱚᱢ ᱠᱷᱚᱱᱟᱜ ᱡᱟᱦᱟᱸᱭ ᱠᱚ ᱦᱮᱡ ᱥᱮᱴᱮᱨ ᱟᱠᱟᱱᱟ, ᱩᱱᱠᱩ ᱠᱚ ᱦᱮᱡ ᱥᱮᱴᱮᱨ ᱟᱠᱟᱱᱟ ᱠᱚ ᱱᱚᱜᱼᱚᱭ ᱵᱟᱥ ᱛᱮ᱾ ᱱᱩᱠᱩ ᱠᱚ ᱫᱟᱬᱟ ᱵᱷᱟᱜᱟᱣ ᱠᱟᱛᱮ ᱢᱤᱫ ᱫᱷᱟᱣ ᱠᱚ ᱡᱤᱨᱟᱹᱜ ᱠᱟᱱᱟ, ᱟᱨᱦᱚᱸ ᱱᱚᱝᱠᱟ ᱜᱮ ᱫᱟᱬᱟᱭ ᱯᱟᱨᱚ ᱧᱤᱫᱟᱹ ᱜᱟᱭᱟᱱ ᱠᱚ ᱧᱮᱞᱟ᱾ ᱟᱨ ᱱᱚᱰᱮ ᱱᱚᱜᱼᱚᱭ ᱯᱷᱟᱭᱟᱨ ᱨᱮᱱᱟᱜ ᱜᱟᱹᱰᱤ, ᱡᱟᱦᱟᱱᱟᱜ ᱠᱟᱹᱴᱤᱡ ᱥᱮᱨᱚᱠᱚᱢ ᱫᱚᱨᱠᱟᱨ ᱯᱟᱲᱟᱣ ᱞᱮᱱᱠᱷᱟᱱ ᱯᱷᱟᱭᱟᱨ ᱵᱮᱵᱚᱥᱛᱷᱟ ᱢᱮᱱᱟᱜᱼᱟ ᱱᱚᱰᱮ, ᱫᱚᱢᱠᱚᱞ᱾ ᱟᱨ ᱱᱚᱣᱟ ᱜᱟᱹᱰᱤ ᱠᱚᱯᱮ ᱧᱮᱞ ᱮᱫᱟ, ᱟᱹᱰᱤ ᱥᱟᱺᱜᱤᱧ ᱥᱟᱺᱜᱤᱧ ᱠᱷᱚᱱᱟᱜ ᱜᱟᱹᱰᱤ ᱠᱚ ᱦᱮᱡ ᱠᱟᱱᱟ᱾ ᱟᱨ ᱟᱞᱮ ᱦᱚᱸ ᱥᱟᱺᱜᱤᱧ ᱨᱮᱱ ᱠᱟᱱ ᱜᱮᱭᱟᱞᱮ, ᱟᱨᱚ ᱦᱟᱱᱟ ᱫᱷᱟᱨᱮ ᱛᱮᱦᱚᱸ᱾ ᱮᱠᱟᱞ ᱟᱞᱮ ᱫᱚ ᱮᱠᱵᱟᱨᱮ ᱦᱟᱱᱟ ᱫᱷᱟᱨᱮ ᱵᱚᱱ ᱪᱟᱞᱟᱜᱼᱟ, ᱦᱟᱱᱟ ᱵᱟᱲᱜᱮ ᱫᱷᱟᱨᱮ᱾ ᱟᱨ ᱦᱟᱱᱟ ᱠᱩᱰᱟᱹᱢ ᱥᱮᱫ ᱦᱚᱸ ᱫᱚᱢᱮ ᱜᱟᱹᱰᱤ ᱢᱮᱱᱟᱜᱼᱟ, ᱚᱱᱛᱮ ᱦᱚᱸ᱾ ᱠᱷᱟᱹᱞᱤ ᱛᱚᱦᱚᱫ ᱞᱮᱱ ᱜᱮᱭᱟ᱾ ᱚ, ᱫᱷᱤᱨᱤ ᱨᱮ? ᱫᱷᱤᱨᱤ ᱨᱮ? ᱟᱪᱪᱷᱟ, ᱫᱷᱤᱨᱤ ᱵᱟᱞᱮ ᱠᱚᱭᱚᱜ ᱠᱟᱫᱟ, ᱫᱚᱢᱮ ᱛᱚᱦᱚᱫ ᱟᱹᱱᱤᱡ ᱠᱟᱱᱟ᱾ ᱚᱸᱰᱮ ᱯᱞᱟᱥᱴᱤᱠ ᱠᱚ ᱧᱟᱢᱚᱜ ᱠᱟᱱᱟ, ᱡᱩᱫᱤ ᱡᱟᱦᱟᱸᱭ ᱠᱚ ᱯᱞᱟᱥᱴᱤᱠ ᱯᱮ ᱦᱟᱛᱟᱣ ᱠᱷᱟᱱ ᱫᱩᱲᱩᱵ ᱞᱟᱹᱜᱤᱫ ᱧᱟᱢᱚᱜ ᱠᱟᱱᱟ, ᱡᱟᱦᱟᱸ ᱫᱩᱲᱩᱵ ᱡᱤᱨᱟᱹᱣ ᱞᱟᱹᱜᱤᱫ ᱛᱮ᱾ ᱟᱨ ᱱᱚᱣᱟ ᱫᱷᱟᱨᱮ ᱦᱚᱸ, ᱚᱱᱟ ᱫᱷᱟᱨᱮ ᱫᱚ ᱛᱩᱯᱩ ᱨᱮᱱᱟᱜ, ᱤᱭᱟᱹ ᱠᱚᱨᱮᱱᱟᱜ ᱵᱮᱵᱚᱥᱛᱷᱟ ᱢᱮᱱᱟᱜᱼᱟ ᱠᱟᱹᱴᱤᱡ, ᱴᱚᱭᱞᱮᱴ, ᱞᱮᱰᱤᱥ ᱴᱚᱭᱞᱮᱴ ᱠᱚ ᱚᱱᱛᱮ ᱨᱮ᱾ ᱟᱨ ᱥᱟᱶᱛᱮ ᱱᱚᱜᱼᱚᱭ ᱱᱚᱛᱮ ᱨᱮ ᱴᱩᱨᱤᱥᱴ ᱠᱚ ᱢᱮᱱᱟᱜ ᱠᱚᱣᱟ, ᱴᱩᱨᱤᱥᱴ ᱵᱟᱥ ᱠᱚ ᱡᱚᱛᱚ ᱱᱚᱛᱮ ᱠᱚ ᱟᱹᱜᱩ ᱠᱟᱜᱼᱟ᱾ ᱟᱹᱰᱤ ᱡᱟᱹᱥᱛᱤ ᱜᱮ ᱜᱟᱹᱰᱤ ᱦᱮᱡ ᱠᱟᱱᱟ, ᱳᱭ 3-4 ᱦᱟᱡᱟᱨ ᱴᱤ ᱵᱟᱥ ᱦᱮᱡ ᱠᱟᱱᱟ ᱯᱨᱟᱭ᱾ ᱟᱨ ᱞᱮᱠᱷᱟᱛᱮ ᱵᱟᱝ ᱪᱟᱵᱟᱜᱼᱟ᱾ ᱦᱟᱱᱮ ᱠᱩᱰᱟᱹᱢ ᱨᱮ, ᱠᱚᱪᱟ ᱨᱮ, ᱦᱟᱱᱮ ᱠᱷᱩᱸᱫᱽᱲᱤ ᱠᱚᱨᱮ ᱠᱚ ᱠᱷᱟᱹᱲ ᱠᱟᱫᱟ ᱜᱟᱹᱰᱤ ᱠᱚ᱾ ᱟᱫᱚ ᱱᱤᱛᱚᱜ ᱫᱚ ᱟᱞᱮ ᱫᱚ ᱡᱤᱞ ᱫᱚᱠᱟᱱ ᱥᱮᱫ ᱞᱮ ᱪᱟᱞᱟᱜ ᱠᱟᱱᱟ, ᱠᱤᱱᱛᱩ ᱡᱤᱞ ᱵᱟᱞᱮ ᱡᱚᱢᱟ᱾ ᱱᱚᱜᱼᱚᱭ ᱞᱟᱰᱩ ᱫᱚᱠᱟᱱ, ᱞᱟᱰᱩ ᱦᱚᱸ ᱵᱟᱞᱮ ᱡᱚᱢᱟ᱾ ᱟᱨ ᱱᱚᱜᱼᱚᱭ ᱯᱮ ᱧᱮᱞ ᱧᱟᱢ ᱮᱫᱟ, ᱟᱹᱰᱤ ᱡᱟᱹᱥᱛᱤ, ᱟᱹᱰᱤ ᱡᱟᱹᱥᱛᱤ ᱦᱚᱲ ᱠᱚ ᱦᱮᱡ ᱠᱟᱱᱟ ᱥᱟᱺᱜᱤᱧ ᱫᱤᱥᱚᱢ ᱠᱷᱚᱱᱟᱜ᱾ ᱱᱚᱝᱠᱟ ᱜᱮ ᱵᱚᱪᱷᱚᱨ ᱵᱚᱪᱷᱚᱨ ᱦᱤᱡᱩᱜ ᱛᱟᱵᱚᱱ ᱯᱮ᱾ ᱱᱚᱝᱠᱟ ᱜᱮ ᱯᱟᱛᱟ ᱠᱚᱨᱮ ᱜᱮᱵᱚᱱ ᱧᱟᱯᱟᱢᱟ ᱥᱟᱺᱜᱤᱧ ᱫᱤᱥᱚᱢ ᱦᱚᱲ ᱥᱟᱞᱟᱜ ᱫᱚ᱾ ᱳᱨᱮ ᱵᱟᱵᱟ ᱨᱮ! ᱟᱨ ᱱᱩᱠᱩ ᱠᱚ ᱡᱤᱨᱟᱹᱣ ᱠᱟᱱᱟ, ᱱᱩᱠᱩ ᱫᱚᱠᱚ ᱞᱟᱸᱜᱟ ᱦᱮᱡ ᱠᱟᱱᱟ, ᱱᱩᱠᱩ ᱫᱚ ᱫᱟᱠᱟ ᱠᱚ ᱡᱚᱢᱟ ᱦᱟᱸᱜ ᱠᱷᱟᱱ᱾ 1ᱴᱟ 2ᱴᱟ ᱵᱟᱡᱟᱣ ᱱᱟ ᱛᱚ, ᱟᱨ ᱦᱚᱞᱟ ᱥᱮᱛᱟᱜ ᱨᱮᱠᱚ ᱫᱮᱡ ᱠᱟᱱᱟ, ᱟᱨ ᱛᱮᱦᱮᱧ ᱠᱚ ᱟᱬᱜᱚ ᱠᱟᱱᱟ ᱦᱚᱭᱛᱚ᱾ ᱛᱤᱥ ᱨᱮᱪᱚ ᱠᱚ ᱫᱮᱡ ᱠᱟᱱ ᱛᱟᱦᱮᱱᱟ᱾ ᱟᱨᱚ ᱜᱟᱭᱟᱱ ᱠᱚ ᱧᱮᱞᱟ ᱦᱟᱸᱜ ᱠᱷᱟᱱ ᱫᱷᱤᱱᱟᱹᱱ᱾ ᱟᱨ ᱱᱚᱜᱼᱚᱭ ᱜᱟᱹᱰᱤ ᱠᱚᱨᱮ ᱛᱟᱹᱨᱩᱵ ᱠᱚ ᱢᱮᱱᱟᱜ ᱠᱚᱣᱟ, ᱧᱮᱞ ᱠᱚᱣᱟ ᱯᱮ᱾ ᱛᱟᱹᱨᱩᱵ ᱜᱟᱹᱰᱤ ᱠᱚᱛᱮ ᱠᱚᱦᱚᱸ ᱦᱤᱡᱩᱜ ᱠᱟᱱᱟ ᱠᱚ ᱱᱮᱛᱟᱨ ᱫᱚ᱾ ᱟᱨ ᱦᱟᱱᱛᱮ ᱫᱚ ᱥᱩᱫᱷᱩ ᱤᱭᱟᱹ ᱠᱩᱰᱵᱩᱨ ᱟᱠᱷᱲᱟ ᱢᱮᱱᱟᱜᱼᱟ, ᱚᱱᱛᱮ ᱫᱚ ᱵᱟᱞᱮ ᱪᱟᱞᱟᱜᱼᱟ᱾ ᱠᱩᱰᱵᱩᱨ ᱟᱠᱷᱲᱟ᱾ ᱟᱪᱪᱷᱟ, ᱟᱫᱚ ᱵᱚᱱ ᱨᱩᱣᱟᱹᱲᱟ᱾ ᱦᱳᱭ, ᱚᱱᱠᱟᱛᱮ ᱯᱤᱴᱷᱟᱹ ᱫᱚᱠᱟᱱ ᱥᱮᱫ ᱛᱮ᱾ ᱟᱨ ᱱᱩᱠᱩ ᱦᱚᱲ ᱯᱮ ᱧᱮᱧᱟᱢᱮᱫ ᱠᱚᱣᱟ᱾ ᱯᱤᱴᱷᱟᱹ ᱫᱚᱠᱟᱱ ᱨᱮ ᱤᱱᱴᱟᱨᱵᱷᱤᱭᱩ ᱦᱟᱛᱟᱣ ᱯᱮ᱾ ᱱᱚᱜᱼᱚᱭ ᱯᱤᱴᱷᱟᱹ ᱫᱚᱠᱟᱱ ᱞᱮ ᱥᱮᱴᱮᱨ ᱮᱫᱟ᱾ ᱚᱱᱟ ᱠᱚᱨᱮ ᱴᱷᱟᱱᱰᱟ ᱢᱟᱱᱰᱟ ᱠᱚ ᱧᱟᱢᱚᱜ ᱠᱟᱱᱟ᱾ ᱯᱤᱴᱷᱟᱹ ᱫᱚᱠᱟᱱ, ᱡᱤᱞ ᱫᱚᱠᱟᱱ ᱠᱚ᱾ ᱟᱪᱪᱷᱟ, ᱡᱤᱞ ᱠᱚᱫᱚ, ᱡᱤᱞ ᱦᱚᱸ ᱱᱚᱰᱮ ᱫᱚ ᱦᱟᱱᱟᱴᱟᱜ ᱡᱤᱞ ᱧᱟᱢᱚᱜ ᱠᱟᱱᱟ, ᱮᱠᱵᱟᱨᱮ ᱯᱩᱨᱟᱹ ᱵᱟᱴᱟᱢ ᱯᱤᱥ᱾ ᱟᱨ ᱱᱚᱣᱟ ᱠᱚ ᱧᱮᱞ ᱧᱟᱢ ᱮᱫᱟ, ᱨᱟᱱᱩ ᱠᱚ, ᱪᱮᱫ ᱨᱟᱱ ᱠᱚ ᱪᱚᱝ ᱤᱭᱟᱹ ᱠᱚ ᱢᱮᱱᱟᱜᱼᱟ, ᱪᱮᱫ ᱠᱟᱱᱟ? ᱚ, ᱨᱟᱱᱩ ᱨᱟᱱ᱾ ᱟᱪᱪᱷᱟ, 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 ᱚᱱᱟ ᱠᱚᱫᱚ ᱪᱮᱫ ᱠᱟᱱᱟ ᱚᱱᱟ? ᱦᱮᱸ? ᱚᱱᱟ ᱫᱚ ᱞᱟᱢᱟ? ᱚᱱᱟ ᱫᱚ ᱪᱮᱫ ᱠᱟᱱᱟ? ᱟᱪᱪᱷᱟ, ᱟᱪᱪᱷᱟ, ᱢᱟᱛᱠᱚᱢ ᱠᱚ, ᱨᱟᱱᱩ ᱠᱚ, ᱵᱟᱝ? ᱛᱤᱱᱟᱹᱜ ᱠᱟᱛᱮ ᱯᱮᱠᱮᱴ ᱨᱟᱱᱩ? ᱚ, 50 ᱴᱟᱠᱟ᱾ ᱛᱤᱱᱟᱹᱜ ᱜᱟᱱᱰᱟ ᱢᱮᱱᱟᱜᱼᱟ? ᱦᱮᱸ? ᱚ, ᱞᱮᱠᱷᱟ, ᱵᱤᱱᱟᱹ ᱞᱮᱠᱷᱟ ᱛᱮᱜᱮ ᱯᱮ, ᱳᱡᱚᱱ ᱥᱤᱥᱴᱮᱢ? ᱚ, ᱟᱪᱪᱷᱟ, ᱟᱪᱪᱷᱟ, ᱳᱡᱚᱱ ᱠᱟᱛᱮ᱾ ᱟᱪᱪᱷᱟ, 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 ᱟᱪᱪᱷᱟ᱾ ᱟᱪᱪᱷᱟ, ᱱᱚᱰᱮ ᱫᱚ ᱳᱡᱚᱱ ᱥᱤᱥᱴᱮᱢ ᱨᱟᱱᱩ ᱠᱚ ᱟᱹᱠᱷᱨᱤᱧ ᱮᱫᱟ ᱟᱭᱳ ᱛᱟᱠᱚ᱾ ᱟᱨ ᱚᱱᱛᱮ ᱟᱨᱚ ᱚᱸᱰᱮ ᱠᱷᱮᱞ ᱠᱚ ᱪᱟᱞᱟᱜ ᱠᱟᱱᱟ᱾ ᱳ, ᱱᱚᱣᱟ ᱯᱮ ᱧᱮᱧᱟᱢ ᱫᱟᱲᱮᱭᱟᱜ ᱠᱟᱱᱟ, ᱞᱟᱫ ᱡᱤᱞ᱾ ᱡᱤᱞ, ᱞᱟᱫ ᱡᱤᱞ ᱦᱳ᱾ ᱪᱮᱫ ᱡᱤᱞ ᱠᱟᱱᱟ? ᱥᱤᱢ ᱡᱤᱞ᱾ ᱟᱪᱪᱷᱟ, ᱥᱤᱢ ᱡᱤᱞ ᱠᱚ ᱞᱟᱫ ᱟᱠᱟᱫᱟ᱾ ᱟᱨ ᱱᱚᱛᱮ 20 ᱴᱟᱠᱟ ᱠᱟᱛᱮ ᱥᱤᱢ ᱞᱟᱫ ᱡᱤᱞ᱾ ᱟᱨ ᱱᱚᱛᱮ ᱫᱚ ᱯᱤᱴᱷᱟᱹ, ᱯᱤᱴᱷᱟᱹ ᱱᱚᱜᱼᱚᱭ ᱛᱮᱭᱟᱨ ᱪᱟᱞᱟᱜ ᱠᱟᱱᱟ ᱟᱹᱰᱤ ᱡᱳᱨ, ᱥᱟᱱᱟᱢ ᱫᱤᱥᱚᱢ ᱨᱮᱱ ᱦᱚᱲ ᱠᱚ ᱞᱟᱹᱜᱤᱫ ᱛᱮ᱾ ᱟᱨ ᱱᱚᱰᱮ ᱦᱩᱭᱩᱜ ᱠᱟᱱᱟ ᱵᱚᱭᱞᱟᱨ ᱡᱤᱞ ᱯᱤᱴᱷᱟᱹ ᱧᱟᱢᱚᱜ ᱠᱟᱱᱟ 50 ᱴᱟᱠᱟ᱾ ᱱᱚᱣᱟ ᱱᱚᱰᱮ ᱯᱮ ᱧᱮᱧᱟᱢ ᱮᱫᱟ᱾ ᱟᱨ ᱥᱩᱠᱨᱤ ᱡᱤᱞ ᱯᱤᱴᱷᱟᱹ ᱦᱚᱸ 50 ᱴᱟᱠᱟ᱾ ᱱᱚᱣᱟ ᱯᱤᱴᱷᱟᱹ ᱯᱮ ᱧᱮᱞ ᱮᱫᱟ, ᱟᱹᱰᱤ ᱪᱮᱦᱨᱟ ᱜᱮ ᱥᱚ ᱠᱟᱱᱟ ᱮᱠᱵᱟᱨᱮ᱾ ᱟᱨ ᱦᱟᱱᱛᱮ ᱵᱚᱱ ᱪᱟᱞᱟᱣ ᱞᱮᱱ ᱜᱮ ᱟᱫᱚ ᱱᱚᱣᱟ ᱫᱷᱟᱨᱮ᱾ ᱟᱨ ᱚᱱᱟ ᱫᱷᱟᱨᱮ ᱫᱚ ᱜᱟᱭᱟᱱ ᱦᱩᱭᱩᱜ ᱠᱟᱱᱟ ᱚᱸᱰᱮ ᱫᱚ, ᱚᱱᱟ ᱡᱟᱦᱟᱸ ᱪᱷᱟᱢᱰᱟ ᱧᱮᱞᱚᱜ ᱠᱟᱱᱟ, ᱚᱱᱟ ᱪᱷᱟᱢᱰᱟ ᱫᱚ ᱜᱟᱭᱟᱱ ᱦᱩᱭᱩᱜ ᱠᱟᱱᱟ ᱚᱸᱰᱮ᱾ ᱟᱨ ᱱᱚᱜᱼᱚᱭ ᱱᱚᱝᱠᱟ ᱛᱮ ᱟᱨᱚ ᱞᱮ ᱟᱹᱪᱩᱨ ᱟᱹᱪᱩᱨ ᱛᱮᱞᱮ ᱦᱮᱡ ᱮᱱᱟ ᱱᱚᱝᱠᱟ ᱛᱮ᱾ ᱵᱮᱲᱟ ᱯᱮ ᱧᱮᱞᱮ ᱠᱟᱱᱟ, ᱵᱮᱲᱟ ᱟᱹᱰᱤ ᱨᱟᱹᱜᱤ ᱥᱤᱛᱩᱝ ᱠᱟᱱᱟ᱾ ᱱᱚᱜᱼᱚᱭ ᱪᱮᱫ ᱞᱮᱠᱟ ᱠᱚ ᱪᱷᱟᱛᱟᱣ ᱟᱠᱟᱱ ᱛᱟᱞᱮᱭᱟ ᱡᱚᱛᱚ ᱦᱚᱲ᱾ ᱯᱷᱳᱱ ᱠᱚ ᱟᱹᱰᱤ ᱨᱟᱹᱜᱤ ᱞᱚᱞᱚᱜ ᱠᱟᱱ ᱛᱟᱞᱮᱭᱟ᱾ ᱟᱨ ᱱᱚᱜᱼᱚ ᱱᱚᱝᱠᱟ ᱛᱮ ᱵᱟᱱᱟᱢ ᱛᱤᱨᱭᱳ ᱡᱟᱦᱟᱸᱭ ᱠᱚ ᱥᱟᱲᱯᱟ ᱮᱱᱮᱡ ᱯᱟᱨᱴᱤ ᱠᱚ ᱡᱟᱦᱟᱸᱭ ᱠᱚ ᱢᱮᱱᱟᱜ ᱠᱚ ᱠᱷᱟᱱ ᱫᱚ, ᱱᱚᱜᱼᱚ ᱱᱚᱝᱠᱟᱛᱮ ᱥᱟᱲᱯᱟ, ᱵᱟᱱᱟᱢ ᱠᱚ, ᱪᱮᱫ ᱠᱚ, ᱨᱮᱛᱟ ᱛᱮᱱᱟᱜ ᱠᱚ, ᱵᱟᱴᱳᱞ ᱠᱚ, ᱟᱨ ᱱᱚᱛᱮ ᱫᱚ, ᱱᱚᱛᱮ ᱦᱚᱸ ᱵᱟᱱᱟᱢ ᱠᱚ, ᱛᱤᱨᱭᱳ ᱠᱚ ᱧᱟᱢᱚᱜ ᱠᱟᱱᱟ᱾ ᱟᱨ ᱡᱟᱦᱟᱸᱭ ᱜᱮ ᱱᱮᱥ ᱵᱟᱯᱮ ᱦᱮᱡ ᱫᱟᱲᱮ ᱠᱟᱣᱫᱟ, ᱠᱟᱞᱚᱢ ᱫᱚ ᱦᱤᱡᱩᱜ ᱯᱮ ᱜᱮ, ᱵᱟᱱᱟᱢ ᱛᱤᱨᱭᱳ ᱦᱟᱛᱟᱣ ᱡᱩᱫᱤ ᱦᱟᱛᱟᱣ ᱥᱟᱱᱟ ᱢᱮᱱᱟᱜ ᱛᱟᱯᱮ ᱠᱷᱟᱱ᱾ ᱟᱞᱮ ᱦᱚᱸᱞᱮ ᱪᱟᱞᱟᱜ ᱠᱟᱱᱟ, ᱫᱮᱞᱟ᱾ ᱟᱨ ᱟᱞᱮ ᱫᱚ ᱜᱟᱯᱟ ᱞᱮ ᱦᱟᱛᱟᱣᱟ ᱦᱟᱸᱜ ᱠᱷᱟᱱ ᱛᱤᱨᱭᱳ ᱫᱚ᱾ ᱟᱨ ᱱᱚᱜᱼᱚᱭ ᱡᱚᱱᱚᱜ ᱠᱚ ᱡᱩᱫᱤ ᱯᱮ ᱦᱟᱛᱟᱣ ᱠᱷᱟᱱ, ᱱᱚᱜᱼᱚᱭ ᱱᱚᱰᱮ ᱯᱮ ᱧᱟᱢ ᱮᱫᱟ ᱡᱚᱱᱚᱜ᱾ ᱪᱤᱨᱩ ᱡᱚᱱᱚᱜ ᱛᱤᱱᱟᱹᱜ ᱠᱟᱛᱮ ᱦᱳ? 25 ᱴᱟᱠᱟ᱾ ᱟᱪᱪᱷᱟ, ᱟᱪᱪᱷᱟ, ᱟᱪᱪᱷᱟ᱾ ᱥᱟᱨ ᱟᱞᱟᱫᱟ ᱟᱞᱟᱫᱟ ᱰᱤᱡᱟᱭᱤᱱ, ᱱᱚᱜᱼᱚᱭ ᱟᱞᱟᱫᱟ ᱟᱞᱟᱫᱟ ᱥᱟᱨ ᱢᱮᱱᱟᱜᱼᱟ᱾ ᱟᱹᱰᱤ ᱡᱳᱨ ᱥᱤᱛᱩᱝ ᱠᱟᱱᱟ, ᱱᱚᱣᱟ ᱯᱮ ᱧᱮᱧᱟᱢ ᱫᱟ, ᱫᱚᱢᱮ ᱵᱷᱤᱲ᱾ ᱟᱞᱮ ᱦᱚᱸ ᱠᱟᱹᱴᱤᱡ ᱦᱟᱱᱟ ᱫᱷᱟᱨᱮ ᱞᱮ ᱛᱟᱵ ᱞᱮᱱᱜᱮ, ᱩᱱᱠᱩᱣᱟᱜ ᱞᱟᱭᱤᱱ ᱨᱮ᱾ ᱱᱚᱣᱟ ᱞᱟᱭᱤᱱ ᱨᱮ ᱵᱟᱝ ᱪᱟᱞᱟᱣ ᱞᱮᱱᱠᱷᱟᱱ ᱫᱟᱣ ᱵᱟᱝ ᱧᱟᱢᱚᱜ ᱠᱟᱱᱟ, ᱚᱱᱠᱟᱛᱮ ᱱᱤᱡᱮᱨᱟᱜ ᱥᱟᱭᱤᱰ ᱥᱟᱭᱤᱰ ᱛᱮ ᱪᱟᱞᱟᱜ ᱦᱩᱭᱩᱜ ᱠᱟᱱᱟ᱾ ᱳ ᱵᱟᱵᱟ ᱨᱮ, ᱯᱟᱣᱨᱟ ᱢᱤᱨᱩ ᱵᱟᱱᱟᱢ ᱵᱟᱰᱚᱦᱤ, ᱡᱷᱟᱲᱠᱷᱚᱸᱰ᱾ ᱱᱚᱣᱟ ᱯᱮ ᱧᱮᱧᱟᱢ ᱫᱟ ᱵᱟᱱᱟᱢ ᱫᱚᱠᱟᱱ, ᱱᱚᱜᱼᱚ ᱱᱚᱝᱠᱟᱛᱮ᱾ ᱟᱨ ᱛᱟᱨᱣᱟᱞᱤ ᱠᱚ, ᱪᱮᱫ ᱠᱚ, ᱦᱮᱱ ᱛᱮᱱ ᱥᱟᱢᱟᱱ ᱠᱚ, ᱟᱹᱰᱤ ᱠᱟᱹᱯᱤ ᱠᱚ, ᱟᱜᱼᱥᱟᱨ ᱠᱚ᱾ ᱟᱨᱚ ᱱᱚᱣᱟ ᱫᱷᱟᱨᱮ ᱫᱚ ᱥᱟᱠᱣᱟ ᱠᱚ ᱢᱮᱱᱟᱜᱼᱟ᱾ ᱟᱨ ᱡᱟᱦᱟᱸᱭ ᱠᱚ ᱫᱚᱨᱠᱟᱨ ᱛᱟᱵᱚᱱ ᱠᱷᱟᱱ ᱫᱚ, ᱱᱚᱜᱼᱚᱭ ᱡᱮᱞᱮᱧ ᱡᱮᱞᱮᱧ ᱥᱟᱠᱣᱟ ᱯᱮ ᱧᱟᱢ ᱫᱟ᱾ ᱟᱨ ᱱᱚᱜᱼᱚᱭ ᱢᱤᱫ ᱦᱚᱲᱮ ᱥᱟᱵ ᱜᱚᱫ ᱠᱮᱫ ᱛᱟᱞᱮᱭᱟ ᱪᱮᱠ ᱞᱟᱹᱜᱤᱫ, ᱴᱮᱥᱴᱤᱝ᱾ ᱡᱟᱦᱟᱸ ᱛᱤᱥᱮ ᱚᱨᱚᱝ ᱵᱟᱲᱟ ᱟᱠᱟᱫ ᱛᱟᱞᱮᱭᱟ ᱥᱮ ᱵᱟᱝ, ᱱᱚᱜᱼᱚᱭ ᱪᱮᱥᱴᱟᱭᱮᱫᱟᱭ ᱛᱚ᱾ ᱦᱮᱸ, ᱢᱟ ᱠᱟᱹᱴᱤᱡ ᱫᱚᱢ ᱥᱟᱰᱮ ᱦᱚᱪᱚ ᱠᱟᱫᱟ, ᱤᱱᱟᱹ ᱠᱷᱟᱱ ᱜᱮ, ᱤᱱᱟᱹ ᱠᱷᱟᱱ ᱜᱮ, ᱤᱱᱟᱹ ᱠᱷᱟᱱ ᱜᱮ᱾ ᱱᱚᱜᱼᱚᱭ ᱢᱮᱱᱟᱜ ᱞᱮᱭᱟ᱾ ᱢᱟ ᱠᱟᱹᱴᱤᱡ ᱚᱨᱚᱝ ᱢᱮ, ᱪᱮᱫ ᱞᱮᱠᱟ ᱵᱩᱡᱷᱟᱹᱜ ᱠᱟᱹᱴᱤᱡ ᱤᱧ ᱦᱚᱧ᱾ ᱵᱚᱭᱦᱟ, ᱠᱟᱹᱴᱤᱡ ᱚᱱ ᱜᱮᱞᱟ ᱜᱟᱱᱚᱜᱼᱟ ᱛᱚ? ᱱᱚᱣᱟ ᱠᱟᱹᱴᱤᱡ, ᱱᱚᱣᱟ ᱫᱚᱧ ᱚᱱ ᱜᱮᱞᱟᱭ ᱞᱟᱹᱜᱤᱫ, ᱟᱫᱚᱧ ᱢᱮᱱᱫᱟ ᱡᱟᱦᱟᱸ ᱛᱤᱥ ᱥᱟᱰᱮ ᱦᱚᱪᱚ ᱫᱟᱲᱮᱭᱟᱜ ᱟᱹᱧ ᱥᱮ ᱵᱟᱝ᱾ ᱟᱫᱚ ᱚᱠᱟ ᱫᱷᱟᱨᱮ ᱠᱷᱚᱱᱟᱜ ᱠᱚ ᱚᱝᱟᱭᱟ? ᱱᱚᱣᱟ ᱫᱷᱟᱨᱮ ᱠᱷᱚᱱᱟᱜ ᱜᱮ? ᱭᱟ, ᱟᱫᱚ ᱦᱚᱭᱚᱝ ᱜᱤᱧ ᱦᱚᱭ ᱦᱚᱪᱚ, ᱪᱮᱫ ᱞᱮᱠᱟ ᱠᱚ ᱤᱭᱟᱹᱭᱟ, ᱵᱟᱹᱧ ᱫᱟᱲᱮᱭᱟᱜ ᱠᱟᱱᱟ᱾ ᱠᱤᱱᱛᱩ ᱦᱚᱭᱚᱝ ᱜᱮ ᱦᱚᱭ ᱠᱚᱧ ᱛᱟᱵ ᱦᱚᱪᱚ ᱠᱮᱫᱟ᱾ ᱡᱟᱭᱦᱳᱠ, ᱤᱧ ᱫᱚ ᱵᱟᱹᱧ ᱥᱟᱰᱮ ᱦᱚᱪᱚ ᱠᱮᱭᱟ, ᱵᱩᱡᱽ ᱠᱤᱫᱟᱹᱧ, ᱴᱷᱤᱠ ᱟᱪᱷᱮ᱾ ᱟᱹᱰᱤ ᱦᱚᱭᱚᱝ ᱜᱮ ᱥᱟᱰᱮ ᱠᱟᱱᱟ᱾ ᱡᱮ ᱫᱚᱦᱚ ᱠᱟᱛᱟ ᱠᱚᱢ᱾ ᱟᱪᱪᱷᱟ, ᱴᱷᱤᱠ ᱜᱮᱭᱟ, ᱚᱱᱟ ᱫᱚ ᱤᱱᱟᱹᱜ ᱜᱮᱵᱚᱱ ᱧᱮᱞᱟ᱾ ᱥᱟᱰᱮ ᱦᱚᱪᱚ ᱠᱟᱫ ᱛᱟᱞᱮᱭᱟ, ᱥᱟᱰᱮ ᱦᱚᱪᱚ ᱠᱟᱫᱟ ᱢᱤᱫ ᱦᱚᱲ ᱫᱚ, ᱩᱱᱤ ᱫᱚ ᱠᱟᱹᱴᱤᱡ ᱜᱟᱱ ᱜᱮᱭᱟ᱾ ᱛᱚ ᱱᱚᱣᱟ ᱯᱮ ᱧᱮᱞ ᱧᱟᱢ ᱮᱫᱟ, ᱟᱹᱰᱤ ᱜᱷᱟᱹᱲᱤᱡ ᱵᱷᱤᱰᱤᱭᱳ ᱞᱮ ᱛᱩᱞᱟᱹᱣ ᱠᱮᱫᱟ᱾ ᱟᱨ ᱵᱷᱤᱰᱤᱭᱳ ᱛᱩᱞᱟᱹᱣ ᱯᱚᱨᱮ ᱱᱤᱛᱚᱜ ᱤᱭᱟᱹ ᱠᱚ, ᱢᱳᱵᱟᱭᱤᱞ ᱠᱚ ᱟᱹᱰᱤ ᱡᱳᱨ ᱞᱚᱞᱚ ᱟᱠᱟᱱ ᱛᱟᱞᱮᱭᱟ᱾ ᱟᱫᱚ ᱱᱤᱭᱟᱹ ᱵᱷᱤᱰᱤᱭᱳ ᱫᱚ ᱱᱚᱰᱮ ᱜᱮᱞᱮ ᱢᱩᱪᱟᱹᱫ ᱮᱫᱟ᱾ ᱯᱚᱨᱮᱛᱮ ᱦᱟᱸᱜ ᱠᱷᱟᱱ ᱟᱨᱚ ᱫᱚᱦᱲᱟ ᱮᱴᱟᱜ ᱯᱟᱨᱴ 2 ᱧᱮᱞ ᱛᱟᱵᱚᱱ ᱯᱮ᱾ ᱱᱚᱣᱟ ᱫᱚ ᱯᱟᱨᱴ 1 ᱨᱮ ᱛᱟᱦᱮᱱᱟ, ᱟᱨ ᱯᱟᱨᱴ 2 ᱨᱮ ᱦᱟᱸᱜ ᱠᱷᱟᱱ ᱯᱮ ᱧᱮᱞ ᱧᱟᱢᱟ ᱮᱴᱟᱜ ᱥᱮᱱᱟᱜ ᱵᱞᱚᱜ ᱠᱚ᱾ ᱱᱚᱣᱟ ᱫᱚ ᱱᱮᱰᱮ ᱦᱟᱹᱨᱤᱡ ᱜᱮ, ᱠᱟᱨᱚᱱ 30 ᱢᱤᱱᱤᱴ ᱦᱩᱭ ᱠᱟᱱ ᱛᱟᱞᱮᱭᱟ ᱚᱞᱨᱮᱰᱤ᱾ ᱟᱨ ᱱᱚᱣᱟ ᱯᱚᱨᱮ ᱦᱟᱸᱜ ᱠᱷᱟᱱ ᱮᱸᱰᱮᱠᱷᱟᱱ ᱮᱰᱤᱴ ᱨᱮ ᱥᱩᱵᱤᱫᱷᱟᱜᱼᱟ, ᱚᱱᱟ ᱠᱷᱟᱹᱛᱤᱨ ᱛᱮ 30 ᱢᱤᱱᱤᱴ, 30 ᱢᱤᱱᱤᱴ ᱠᱟᱛᱮ ᱵᱞᱚᱜ ᱵᱮᱱᱟᱣ ᱦᱩᱭᱩᱜ ᱠᱟᱱᱟ᱾ ᱴᱷᱤᱠ ᱜᱮᱭᱟ, ᱥᱟᱱᱟᱢ ᱠᱚ ᱡᱚᱦᱟᱨ᱾